ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱰᱟᱹᱱ ᱠᱷᱟᱹᱛᱤᱨ ᱞᱟᱜᱟ ᱦᱚᱪᱚ ᱟᱠᱟᱱ ᱠᱚ ᱟᱯᱱᱟᱨ ᱚᱲᱟᱜ ᱨᱩᱣᱟᱹᱲ ᱠᱚ ᱞᱟᱹᱜᱤᱫ ᱠᱩᱨᱩᱢᱩᱴᱩ᱾ ᱥᱟᱱᱛᱟᱞ ᱥᱚᱢᱟᱡᱽ ᱨᱮ ᱟᱹᱰᱤ ᱚᱠᱚᱡ ᱱᱚᱝᱠᱟᱱᱟᱜ ᱟᱸᱫᱷᱟ ᱯᱟᱹᱛᱭᱟᱹᱣ, ᱵᱤᱥᱮᱥ ᱠᱟᱭᱛᱮ ᱰᱟᱹᱱ ᱰᱟᱹᱯᱟᱹᱱ ᱨᱮᱭᱟᱜ ᱟᱹᱰᱤ ᱟᱸᱴ ᱜᱮ ᱧᱮᱞᱚᱜ ᱠᱟᱱᱟ᱾ ᱟᱨ ᱱᱚᱣᱟ ᱠᱟᱨᱚᱱ ᱛᱮ ᱟᱹᱰᱤ ᱟᱭᱢᱟ ᱡᱟᱭᱜᱟ ᱨᱮᱜᱮ ᱜᱚᱡ ᱜᱚᱯᱚᱡ ᱦᱩᱭᱩᱜ ᱠᱟᱱᱟ᱾ ᱟᱨ ᱱᱚᱝᱠᱟ ᱦᱚᱸ ᱧᱮᱞᱚᱜᱚᱜ ᱠᱟᱱᱟ, ᱡᱟᱦᱟᱸ ᱨᱮᱫᱚ ᱟᱛᱳ ᱠᱷᱚᱱ ᱠᱚ ᱞᱟᱜᱟ ᱵᱟᱨᱦᱮᱭᱮᱫ ᱠᱚᱣᱟ᱾ ᱱᱚᱝᱠᱟ ᱜᱮ ᱧᱮᱞᱚᱜ ᱠᱟᱱᱟ, ᱵᱳᱞᱯᱩᱨ ᱴᱚᱴᱷᱟ ᱨᱮ ᱛᱮᱦᱮᱧ ᱯᱟᱥᱮᱡ 3 ᱵᱚᱪᱷᱚᱨ ᱦᱩᱭᱱᱟ, ᱢᱤᱫ ᱜᱷᱟᱨᱚᱸᱡᱽ ᱨᱮᱱ ᱦᱚᱲ ᱱᱩᱠᱩ ᱫᱚ ᱟᱛᱳ ᱠᱷᱚᱱ ᱠᱚ ᱞᱟᱜᱟ ᱩᱰᱩᱠ ᱟᱠᱟᱫ ᱠᱚᱣᱟ᱾ ᱱᱚᱣᱟ ᱤᱫᱤ ᱠᱟᱛᱮᱫ ᱟᱹᱰᱤ ᱫᱤᱱ ᱠᱷᱚᱱ ᱜᱮ ᱟᱯᱮ ᱯᱮ ᱱᱚᱣᱟ ᱞᱟᱲᱟᱣᱱᱟ ᱯᱮ ᱞᱟᱦᱟ ᱤᱫᱤ ᱠᱟᱫᱟ, ᱢᱮᱱᱠᱷᱟᱱ ᱦᱚᱞᱟ ᱢᱟᱦᱫᱮᱨ ᱠᱷᱚᱱ ᱱᱚᱣᱟ ᱫᱚ ᱟᱨᱦᱚᱸ ᱡᱳᱨᱥᱳᱨ ᱧᱮᱞᱚᱜ ᱠᱟᱱᱟ᱾ ᱱᱚᱣᱟ ᱫᱚ ᱚᱠᱟ ᱞᱮᱠᱟᱛᱮ ᱟᱯᱮ ᱯᱮ ᱞᱟᱦᱟ ᱤᱫᱤᱭᱮᱫᱟ ᱟᱨ ᱱᱚᱣᱟ ᱨᱮ ᱛᱤᱱᱟᱹᱜ ᱜᱟᱱ ᱜᱚᱲᱚ ᱥᱚᱯᱚᱦᱚᱫ ᱟᱯᱮ ᱯᱮ ᱧᱟᱢᱮᱫ ᱠᱟᱱᱟ? ᱦᱮᱸ, ᱱᱚᱣᱟ ᱟᱵᱚ ᱥᱚᱢᱟᱡᱽ ᱨᱮ ᱱᱚᱣᱟ ᱟᱸᱫᱷᱟ ᱯᱟᱹᱛᱭᱟᱹᱣ ᱵᱟᱵᱚᱫ ᱛᱮ ᱰᱟᱹᱱ ᱰᱟᱹᱠᱤᱱ ᱨᱮᱱᱟᱜ ᱢᱤᱫᱴᱮᱡ ᱫᱤᱥ ᱦᱩᱫᱤᱥ ᱥᱮ ᱱᱚᱜᱼᱚ ᱱᱚᱣᱟ ᱥᱮᱫᱟᱭ ᱠᱷᱚᱱ ᱢᱤᱫᱴᱮᱡ ᱟᱸᱫᱷᱟ ᱯᱟᱹᱛᱭᱟᱹᱣ, ᱱᱚᱣᱟ ᱫᱚ ᱟᱹᱰᱤ ᱢᱟᱨᱟᱝ ᱟᱸᱫᱷᱟ ᱯᱟᱹᱛᱭᱟᱹᱣ ᱠᱟᱱᱟ ᱮᱵᱚᱝ ᱟᱹᱰᱤ ᱫᱩᱠ ᱨᱮᱱᱟᱜ ᱠᱟᱛᱷᱟ᱾ ᱱᱤᱛᱚᱝ ᱟᱵᱚ ᱫᱤᱥᱚᱢ ᱱᱚᱛᱮ ᱥᱟᱹᱫᱷᱤᱱ ᱮᱱᱟ, ᱟᱵᱚ ᱯᱷᱩᱨᱜᱟᱹᱞ ᱮᱱᱟ, ᱯᱨᱟᱭ 75 ᱵᱚᱪᱷᱚᱨ ᱦᱩᱭᱮᱱᱟ᱾ ᱮᱱᱛᱮ ᱨᱮᱦᱚᱸ ᱟᱵᱚ ᱫᱤᱥᱚᱢ ᱨᱮ ᱠᱤᱱᱛᱩ ᱟᱵᱚ ᱵᱤᱥᱮᱥ ᱠᱚᱨᱮ ᱟᱹᱫᱤᱵᱟᱹᱥᱤ ᱥᱚᱢᱟᱡᱽ ᱨᱮ ᱜᱚᱴᱟ, ᱥᱩᱫᱷᱩ ᱵᱳᱞᱯᱩᱨ ᱫᱚ ᱵᱟᱝ, ᱵᱤᱨᱵᱷᱩᱢ ᱫᱚ ᱵᱟᱝ, ᱜᱚᱴᱟ ᱯᱚᱥᱪᱤᱢ ᱵᱟᱝᱞᱟ ᱨᱮᱜᱮ, ᱮᱢᱚᱱᱠᱤ ᱟᱥᱟᱢ, ᱩᱲᱤᱥᱥᱟ, ᱡᱷᱟᱲᱠᱷᱚᱸᱰ, ᱵᱷᱤᱱᱟᱹ ᱵᱷᱤᱱᱟᱹ ᱴᱚᱴᱷᱟ ᱨᱮᱦᱚᱸ ᱱᱚᱜᱼᱚ ᱱᱚᱣᱟ ᱟᱸᱫᱷᱟ ᱯᱟᱹᱛᱭᱟᱹᱣ ᱫᱚ ᱠᱤᱱᱛᱩ ᱱᱤᱛ ᱦᱚᱸ ᱢᱮᱱᱟᱜ ᱜᱮᱭᱟ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ᱾ ᱟᱫᱚ ᱱᱚᱰᱮ ᱵᱳᱞᱯᱩᱨ ᱨᱮ ᱢᱤᱫᱴᱮᱡ ᱡᱟᱦᱟᱸ ᱜᱷᱚᱴᱚᱱᱟ ᱨᱤᱥᱮᱱᱴ ᱵᱚᱱ ᱧᱮᱞ ᱮᱫᱟ, ᱦᱚᱞᱟ ᱢᱟᱫᱷᱮᱨ ᱠᱷᱚᱱ ᱟᱨᱦᱚᱸ ᱟᱹᱰᱤ ᱵᱷᱤᱱᱟᱹ ᱵᱷᱤᱱᱟᱹ ᱱᱤᱭᱩᱡᱽ ᱯᱮᱯᱟᱨ ᱥᱮ ᱱᱤᱭᱩᱡᱽ ᱪᱮᱱᱮᱞ ᱠᱚᱨᱮ ᱟᱨᱦᱚᱸ ᱵᱟᱹᱲᱛᱤ ᱤᱭᱟᱹᱜ ᱠᱟᱱᱟ᱾ ᱟᱫᱚ ᱱᱚᱣᱟ ᱫᱚ ᱠᱤᱱᱛᱩ ᱩᱱᱠᱩ ᱢᱤᱫᱴᱮᱡ ᱟᱛᱳ ᱨᱮᱱ, ᱟᱵᱚᱱ ᱵᱟᱲᱟᱭ ᱜᱮᱭᱟ, ᱵᱳᱞᱯᱩᱨ ᱥᱩᱨ ᱨᱮ ᱢᱚᱱᱤᱠᱩᱱᱰ ᱰᱟᱸᱜᱟ ᱟᱛᱳ ᱵᱚᱞᱮ ᱢᱤᱫᱴᱮᱡ ᱟᱛᱳ ᱢᱮᱱᱟᱜᱼᱟ, ᱡᱟᱦᱟᱸ ᱫᱚ ᱥᱤᱭᱟᱱ ᱢᱩᱞᱩᱠ ᱜᱨᱟᱢ ᱯᱚᱧᱪᱟᱭᱮᱛ ᱟᱱᱰᱟᱨ ᱨᱮ ᱠᱟᱱᱟ᱾ ᱟᱫᱚ ᱚᱸᱰᱮᱱ ᱠᱚ 2020 ᱨᱮᱱᱟᱜ ᱡᱩᱞᱟᱭ ᱪᱟᱸᱫᱳ ᱠᱷᱚᱱ ᱩᱱᱠᱩ ᱫᱚ ᱠᱤᱱᱛᱩ ᱟᱛᱳ ᱠᱷᱚᱱ ᱠᱚ ᱞᱟᱜᱟᱣ ᱟᱠᱟᱫ ᱠᱚᱣᱟ᱾ ᱯᱮᱭᱟ ᱯᱷᱮᱢᱮᱞᱤ, ᱮᱵᱚᱝ ᱡᱟᱨ ᱥᱟᱱᱟᱢ ᱠᱚᱛᱮ 12ᱴᱤ ᱜᱤᱫᱟᱹᱨ ᱯᱤᱫᱟᱹᱨ ᱤᱭᱟᱹ ᱟᱛᱮ 12 ᱡᱚᱱ ᱢᱮᱢᱵᱟᱨ, ᱩᱱᱠᱩ ᱫᱚ ᱟᱛᱳ ᱵᱟᱨᱦᱮ ᱨᱮ ᱢᱮᱱᱟᱜ ᱠᱚᱣᱟ᱾ ᱮᱵᱚᱝ ᱛᱤᱦᱤᱧ ᱜᱟᱯᱟ ᱱᱚᱣᱟ ᱦᱚᱭᱛᱳ ᱱᱚᱝᱠᱟ ᱞᱮᱠᱟ ᱰᱷᱮᱨ ᱰᱷᱮᱨ ᱠᱟᱭᱛᱮ ᱱᱤᱭᱩᱡᱽ ᱯᱮᱯᱟᱨ ᱨᱮ ᱱᱚᱣᱟ ᱨᱟᱠᱟᱵ ᱠᱟᱱᱟ᱾ ᱟᱫᱚ ᱟᱞᱮᱭᱟᱜ ᱞᱟᱲᱟᱣᱱᱟ ᱫᱚ ᱠᱤᱱᱛᱩ ᱩᱱ ᱠᱷᱚᱱ ᱜᱮ ᱪᱟᱞᱟᱜ ᱠᱟᱱᱟ, 2020 ᱡᱩᱞᱟᱭ ᱠᱷᱚᱱ ᱜᱮ ᱠᱤᱱᱛᱩ ᱱᱚᱣᱟ ᱞᱟᱲᱟᱣᱱᱟ ᱪᱟᱞᱟᱜ ᱠᱟᱱᱟ᱾ ᱟᱛᱳ ᱨᱮᱱ ᱦᱚᱲ ᱥᱟᱛᱮ ᱜᱟᱞᱢᱟᱨᱟᱣ, ᱛᱷᱟᱱᱟ ᱥᱟᱛᱮ ᱜᱟᱞᱢᱟᱨᱟᱣ, ᱯᱩᱞᱤᱥ ᱥᱟᱛᱮ ᱜᱟᱞᱢᱟᱨᱟᱣ, ᱮᱥᱰᱤᱳ ᱯᱨᱚᱥᱟᱥᱚᱱ ᱥᱟᱛᱮ ᱜᱟᱞᱢᱟᱨᱟᱣ, ᱵᱤᱰᱤᱳ ᱥᱟᱛᱮ ᱜᱟᱞᱢᱟᱨᱟᱣ, ᱥᱮ ᱚᱱᱟ ᱥᱟᱶ ᱥᱟᱶᱛᱮ ᱞᱳᱠᱟᱞ ᱡᱟᱦᱟᱸ ᱯᱨᱚᱥᱟᱥᱚᱱ ᱯᱚᱧᱪᱟᱭᱮᱛ ᱠᱚᱨᱮᱱ ᱱᱩᱠᱩ ᱥᱟᱛᱮ ᱜᱟᱯᱟᱞᱢᱟᱨᱟᱣ ᱥᱮ ᱟᱛᱳ ᱨᱮᱱ ᱦᱚᱲ ᱠᱚ ᱥᱟᱛᱮ ᱜᱟᱞᱢᱟᱨᱟᱣ, ᱱᱚᱣᱟ ᱠᱤᱱᱛᱩ ᱩᱱ ᱠᱷᱚᱱ ᱜᱮ ᱪᱟᱞᱟᱜ ᱠᱟᱱᱟ᱾ ᱵᱷᱤᱱᱟᱹ ᱵᱷᱤᱱᱟᱹ ᱥᱚᱢᱚᱭ ᱟᱞᱮ ᱱᱚᱝᱠᱟ ᱞᱮ ᱫᱩᱲᱩᱵ ᱠᱟᱱᱟ, ᱢᱮᱱᱠᱷᱟᱱ ᱯᱨᱚᱥᱟᱥᱚᱱ ᱞᱮᱵᱮᱞ ᱦᱚᱸ ᱛᱷᱚᱲᱟ ᱮᱠᱴᱩ ᱪᱚᱨᱚᱢ ᱢᱤᱫᱴᱮᱡ ᱰᱷᱤᱞᱟᱹᱢᱤ, ᱚᱱᱠᱟ ᱵᱷᱟᱵᱽᱱᱟ ᱪᱤᱱᱛᱟ ᱱᱩᱠᱩ ᱦᱚᱲ ᱠᱚᱣᱟᱜ ᱱᱚᱣᱟ ᱥᱚᱢᱚᱥᱥᱟ ᱮᱴᱠᱮᱴᱚᱬᱮ ᱤᱫᱤ ᱠᱟᱛᱮ, ᱡᱮ ᱛᱤᱦᱤᱧ ᱡᱟᱵᱚᱛ ᱛᱮ ᱫᱤᱥᱚᱢ ᱨᱮ ᱡᱟ ᱡᱟ ᱜᱷᱚᱴᱚᱱᱟ ᱜᱷᱚᱴᱟᱜ ᱠᱟᱱᱟ, ᱟᱵᱚ ᱦᱚᱲ ᱠᱚ ᱱᱩᱠᱩ ᱟᱸᱫᱷᱟ ᱯᱟᱹᱛᱭᱟᱹᱣ ᱵᱟᱵᱚᱫ ᱛᱮᱠᱚ ᱟᱛᱳ ᱵᱟᱨᱦᱮᱭᱮᱫ ᱠᱚᱣᱟ, ᱵᱤᱴᱟᱹᱞᱮᱫ ᱠᱚᱣᱟ ᱠᱚ, ᱥᱮ ᱞᱟᱜᱟᱭᱮᱫ ᱠᱚᱣᱟ ᱠᱚ, ᱥᱮ ᱠᱚ ᱠᱩᱴᱟᱹᱢ ᱜᱚᱡᱮᱫ ᱠᱚᱣᱟ᱾ ᱦᱮᱸ, ᱟᱫᱚ ᱱᱚᱣᱟ ᱫᱚ ᱦᱚᱲᱟᱜ ᱟᱸᱫᱷᱟ ᱯᱟᱹᱛᱭᱟᱹᱣ ᱛᱤᱱᱟᱹᱜ ᱵᱟᱭ ᱫᱟᱭᱤᱣᱟ, ᱩᱱᱟᱹᱜ ᱚᱱᱟ ᱠᱷᱚᱱᱟᱜ ᱰᱷᱮᱨ ᱫᱟᱭᱤ ᱤᱧ ᱢᱚᱱᱮᱭᱟ ᱟᱵᱚ ᱫᱤᱥᱚᱢ ᱨᱮᱱ ᱥᱚᱨᱠᱟᱨ, ᱨᱟᱡᱽᱡᱚ ᱥᱚᱨᱠᱟᱨᱮᱢ ᱢᱮᱱ ᱟᱨ ᱠᱮᱱᱫᱨᱚ ᱥᱚᱨᱠᱟᱨᱮᱢ ᱢᱮᱱ, ᱱᱚᱣᱟ ᱫᱚ ᱠᱤᱱᱛᱩ ᱥᱚᱨᱠᱟᱨ ᱜᱮ ᱫᱟᱭᱤᱣᱟ᱾ ᱥᱚᱨᱠᱟᱨ ᱟᱵᱚ ᱡᱮ ᱦᱟᱨᱮ ᱛᱮᱦᱮᱧ ᱯᱷᱩᱨᱜᱟᱹᱞ ᱮᱱᱟ, 75 ᱵᱚᱪᱷᱚᱨ ᱯᱟᱨᱚᱢᱚᱜ ᱠᱟᱱᱟ, ᱮᱱᱛᱮ ᱨᱮᱦᱚᱸ ᱟᱵᱚ ᱡᱮ ᱯᱚᱨᱤᱢᱟᱱ, ᱡᱮ ᱵᱷᱟᱵᱮ ᱟᱵᱚᱣᱟᱜ ᱚᱞᱚᱜ ᱯᱟᱲᱦᱟᱜ ᱢᱤᱫᱴᱮᱡ ᱡᱟᱭᱜᱟ ᱨᱮ ᱥᱮᱴᱮᱨ ᱩᱪᱤᱛ ᱛᱟᱦᱮᱸ ᱠᱟᱱᱟ, ᱚᱱᱟ ᱠᱤᱱᱛᱩ ᱥᱚᱨᱠᱟᱨ ᱚᱱᱟ ᱞᱮᱵᱮᱞ ᱨᱮ ᱵᱟᱭ ᱟᱹᱜᱩ ᱫᱟᱲᱮ ᱟᱠᱟᱫ ᱵᱚᱱᱟ᱾ ᱟᱵᱚ ᱢᱮᱫ ᱢᱟᱨᱥᱟᱞ, ᱫᱤᱥ ᱦᱩᱫᱤᱥ ᱛᱤᱱᱟᱹᱜ ᱞᱮᱵᱮᱞ ᱨᱮ ᱤᱫᱤ ᱩᱪᱤᱛ ᱛᱟᱦᱮᱸ ᱠᱟᱱᱟ, ᱚᱱᱟ ᱠᱤᱱᱛᱩ ᱵᱟᱭ ᱠᱚᱨᱟᱣ ᱫᱟᱲᱮ ᱠᱟᱫᱟ, ᱥᱮ ᱨᱟᱡᱽᱡᱚ ᱥᱚᱨᱠᱟᱨ ᱵᱟᱭ ᱠᱚᱨᱟᱣ ᱫᱟᱲᱮ ᱠᱟᱫᱟ, ᱠᱮᱱᱫᱨᱚ ᱥᱚᱨᱠᱟᱨ ᱵᱟᱭ ᱫᱟᱲᱮ ᱠᱟᱫᱟ᱾ ᱟᱸᱫᱷᱟ ᱯᱟᱹᱛᱭᱟᱹᱣ ᱚᱪᱚᱜ ᱥᱟᱦᱟᱭ ᱞᱟᱹᱜᱤᱫ, ᱟᱸᱫᱷᱟ ᱯᱟᱹᱛᱭᱟᱹᱣ ᱵᱚᱱᱫᱚᱭ ᱞᱟᱹᱜᱤᱫ ᱡᱮ ᱦᱟᱨᱮ ᱟᱭᱤᱱ ᱛᱮᱭᱟᱨ ᱩᱪᱤᱛ ᱛᱟᱦᱮᱸ ᱠᱟᱱᱟ, ᱚᱱᱟ ᱠᱤᱱᱛᱩ ᱵᱟᱭ ᱛᱮᱭᱟᱨ ᱫᱟᱲᱮᱭᱟᱜ ᱠᱟᱱᱟ᱾ ᱟᱸᱫᱷᱟ ᱯᱟᱹᱛᱭᱟᱹᱣ ᱵᱚᱱᱫᱚ ᱞᱟᱹᱜᱤᱫ ᱡᱮᱵᱷᱟᱵᱮ ᱥᱚᱨᱠᱟᱨᱟᱜ ᱥᱴᱮᱯ ᱦᱟᱛᱟᱣ ᱩᱪᱤᱛ ᱛᱟᱦᱮᱸ ᱠᱟᱱᱟ, ᱱᱚᱣᱟ ᱠᱤᱱᱛᱩ ᱵᱟᱭ ᱦᱟᱛᱟᱣ ᱫᱟᱲᱮᱭᱟᱜ ᱠᱟᱱᱟ᱾ ᱱᱩᱠᱩ ᱟᱠᱚ ᱫᱟᱭ ᱥᱩᱫᱷᱩ ᱠᱚ ᱮᱲᱟᱣ ᱮᱫᱟ᱾ ᱚᱞᱚᱜ ᱯᱟᱲᱦᱟᱣ ᱨᱮᱱᱟᱜ ᱠᱤᱪᱷᱩ ᱠᱤᱪᱷᱩ ᱦᱚᱭᱛᱳ ᱥᱠᱤᱢ ᱠᱚ ᱪᱟᱹᱞᱩᱭᱮᱫᱟ, ᱴᱷᱤᱠ ᱜᱮᱭᱟ, ᱦᱟᱱᱟ ᱱᱟᱣᱟ ᱥᱠᱤᱢ ᱠᱚ ᱪᱟᱹᱞᱩᱭᱮᱫᱟ, ᱴᱷᱤᱠ ᱜᱮᱭᱟ, ᱟᱹᱫᱤᱵᱟᱹᱥᱤ ᱠᱚ ᱞᱟᱹᱜᱤᱫ, ᱦᱟᱱᱠᱩ ᱞᱟᱹᱜᱤᱫ, ᱱᱟᱠᱚ ᱞᱟᱹᱜᱤᱫ, ᱢᱮᱱᱠᱷᱟᱱ ᱫᱟᱭ ᱥᱟᱨᱟ ᱢᱤᱫᱴᱮᱡ ᱠᱤᱪᱷᱩ ᱠᱤᱪᱷᱩ ᱥᱠᱤᱢ ᱠᱚ ᱪᱟᱹᱞᱩᱭᱮᱫᱟ᱾ ᱥᱚᱨᱠᱟᱨᱟᱜ ᱚᱞᱚᱜ ᱯᱟᱲᱦᱟᱣ ᱮᱵᱚᱝ ᱢᱮᱫ ᱢᱟᱨᱥᱟᱞ ᱟᱹᱜᱩᱭ ᱨᱮ ᱡᱟᱦᱟᱸ ᱡᱟᱦᱟᱸ ᱫᱟᱭ ᱫᱟᱭᱤᱛᱛᱚ ᱛᱟᱦᱮᱱ ᱩᱪᱤᱛ ᱛᱟᱦᱮᱸ ᱠᱟᱱᱟ, ᱡᱟᱦᱟᱸ ᱟᱱᱛᱚᱨᱤᱠᱚᱛᱟ ᱛᱟᱦᱮᱸ ᱩᱪᱤᱛ ᱛᱟᱦᱮᱸ ᱠᱟᱱᱟ, ᱡᱟᱦᱟᱸ ᱛᱟᱞᱟᱛᱮ ᱟᱹᱫᱤᱵᱟᱹᱥᱤ ᱥᱚᱢᱟᱡᱽ ᱢᱮᱫ ᱢᱟᱨᱥᱟᱞ ᱠᱚ ᱢᱟᱨᱥᱟᱞᱚᱜᱼᱟ, ᱢᱟᱨᱥᱟᱞ ᱰᱟᱦᱟᱨ ᱛᱮᱠᱚ ᱛᱟᱲᱟᱢᱟ, ᱥᱟᱢᱚᱜᱽᱨᱤᱠ ᱰᱮᱵᱷᱞᱚᱯᱢᱮᱱᱴ ᱦᱩᱭᱩᱜ ᱛᱟᱠᱚᱣᱟ, ᱥᱮ ᱥᱟᱢᱚᱜᱽᱨᱤᱠ ᱵᱷᱟᱵᱮ ᱩᱱᱠᱩᱣᱟᱜ ᱩᱱᱱᱚᱭᱚᱱ ᱦᱩᱭᱩᱜ ᱛᱟᱠᱚᱣᱟ, ᱞᱟᱦᱟᱱᱛᱤ ᱦᱩᱭᱩᱜ ᱛᱟᱠᱚᱣᱟ, ᱱᱚᱜᱼᱚᱱᱟ ᱩᱱᱠᱩᱣᱟᱜ ᱫᱤᱥ ᱦᱩᱫᱤᱥ ᱵᱟᱹᱱᱩᱜᱼᱟ᱾ ᱪᱮᱫᱟᱜ ᱥᱮ ᱱᱚᱣᱟ ᱫᱤᱥ ᱦᱩᱫᱤᱥ ᱡᱩᱫᱤ ᱟᱹᱫᱤᱵᱟᱹᱥᱤ ᱥᱚᱢᱟᱡᱽ ᱨᱮ ᱦᱤᱡᱩᱜᱼᱟ, ᱟᱹᱫᱤᱵᱟᱹᱥᱤ ᱥᱚᱢᱟᱡᱽ ᱡᱩᱫᱤ ᱢᱮᱫ ᱢᱟᱨᱥᱟᱞ 100% ᱦᱤᱡᱩᱜᱼᱟ, ᱛᱟᱦᱚᱞᱮ ᱠᱤᱱᱛᱩ ᱩᱱᱠᱩ ᱟᱠᱚᱣᱟᱜ ᱟᱹᱭᱫᱟᱹᱨ ᱨᱮᱱᱟᱜ ᱠᱟᱛᱷᱟ ᱠᱚ ᱵᱟᱰᱟᱭ ᱧᱟᱢᱟ᱾ ᱩᱱᱠᱩ ᱡᱩᱫᱤ ᱫᱤᱥ ᱦᱩᱫᱤᱥ ᱥᱟᱱᱟᱢ ᱴᱷᱤᱠ ᱴᱷᱟᱠ ᱠᱚ ᱧᱟᱢᱟ, ᱩᱱᱠᱩᱱᱟᱜ ᱟᱠᱚᱣᱟᱜ ᱟᱨᱦᱚᱸ ᱟᱠᱚ ᱵᱟᱵᱚᱫ ᱛᱮ ᱡᱟᱦᱟᱸ ᱡᱟᱦᱟᱸ ᱵᱟᱠᱷᱨᱟ ᱢᱮᱱᱟᱜᱼᱟ ᱵᱤᱵᱷᱤᱱᱱᱚ ᱥᱚᱝᱵᱤᱫᱷᱟᱱ ᱨᱮ, ᱟᱭᱤᱱᱜᱚᱛᱚ ᱵᱷᱟᱵᱮ ᱟᱠᱚᱣᱟᱜ ᱟᱹᱭᱫᱟᱹᱨ ᱡᱟᱦᱟᱸ ᱡᱟᱦᱟᱸ ᱢᱮᱱᱟᱜᱼᱟ, ᱚᱱᱟ ᱥᱟᱶ ᱥᱟᱶᱛᱮ ᱟᱠᱚᱣᱟᱜ ᱟᱨᱦᱚᱸ ᱮᱴᱟᱜ ᱮᱴᱟᱜ ᱡᱟᱦᱟᱸ ᱠᱟᱱᱟ, ᱢᱟᱱᱮ ᱥᱚᱨᱠᱟᱨ ᱴᱷᱮᱱ ᱧᱟᱢ ᱨᱮᱱᱟᱜ ᱡᱟᱦᱟᱸ ᱡᱟᱦᱟᱸ ᱩᱪᱤᱛ ᱛᱟᱦᱮᱸ ᱠᱟᱱᱟ, ᱚᱱᱟ ᱢᱮᱫ ᱢᱟᱨᱥᱟᱞ ᱫᱤᱥ ᱦᱩᱫᱤᱥ ᱡᱩᱫᱤ ᱠᱚ ᱧᱟᱢᱟ, ᱚᱱᱟ ᱨᱮᱱᱟᱜ ᱠᱟᱛᱷᱟ ᱠᱚ ᱞᱟᱹᱭᱟ᱾ ᱯᱷᱚᱞᱮ ᱟᱵᱚ ᱫᱤᱥᱚᱢ ᱨᱮᱱ ᱥᱚᱨᱠᱟᱨ ᱮᱵᱚᱝ ᱨᱟᱡᱽᱱᱳᱭᱛᱤᱠ ᱞᱤᱰᱟᱨ ᱠᱚ ᱢᱤᱫᱴᱮᱡ ᱡᱮᱱ ᱛᱮᱱ ᱯᱨᱚᱠᱟᱨ ᱚᱱᱟ ᱠᱚ ᱠᱷᱚᱡᱚᱜᱼᱟ, ᱪᱮᱛᱟᱱ ᱪᱮᱛᱟᱱ ᱠᱤᱪᱷᱩ ᱠᱤᱪᱷᱩ ᱥᱠᱤᱢᱤᱧ ᱪᱟᱹᱞᱩᱭᱟ ᱟᱹᱫᱤᱵᱟᱹᱥᱤ ᱦᱚᱲ ᱠᱚ ᱞᱟᱹᱜᱤᱫ, SC ST ᱞᱟᱹᱜᱤᱫ, ᱢᱮᱱᱠᱷᱟᱱ ᱩᱱᱠᱩ ᱞᱟᱦᱟ ᱟᱹᱜᱩ ᱠᱚ ᱞᱟᱹᱜᱤᱫ, ᱩᱱᱠᱩ ᱢᱮᱫ ᱢᱟᱨᱥᱟᱞ ᱨᱮ ᱟᱹᱜᱩ ᱠᱚ ᱞᱟᱹᱜᱤᱫ ᱡᱟᱦᱟᱸ ᱨᱚᱠᱚᱢ ᱯᱚᱫᱚᱠᱷᱮᱯ ᱦᱟᱛᱟᱣ ᱩᱪᱤᱛ ᱠᱟᱱᱟ, ᱚᱱᱟ ᱠᱤᱱᱛᱩ ᱩᱱᱠᱩ ᱯᱚᱫᱚᱠᱷᱮᱯ ᱵᱟᱝᱠᱚ ᱦᱟᱛᱟᱣ ᱫᱟᱲᱮᱭᱟᱜ ᱠᱟᱱᱟ᱾ ᱵᱟᱝᱠᱚ ᱦᱟᱛᱟᱣ ᱫᱟ ᱤᱪᱪᱷᱟᱠᱨᱤᱛᱚ, ᱡᱟᱛᱮ ᱩᱱᱠᱩ ᱥᱚᱢᱟᱡᱽ ᱡᱮᱱᱚ ᱚᱱᱟ ᱧᱩᱛ ᱨᱮᱜᱮ ᱠᱚ ᱛᱟᱦᱮᱱ᱾ ᱟᱨ ᱪᱮᱛᱟᱱ ᱪᱮᱛᱟᱱ ᱫᱚᱧ ᱢᱮᱱ, ᱦᱮᱸ, ᱟᱭᱢᱟ ᱟᱭᱢᱟ ᱞᱮ ᱠᱟᱹᱢᱤᱭᱮᱫᱟ ᱟᱹᱫᱤᱵᱟᱹᱥᱤ ᱠᱚ ᱞᱟᱹᱜᱤᱫ᱾ ᱟᱫᱚ ᱱᱚᱜᱼᱚᱭ ᱡᱮ ᱟᱵᱚ ᱥᱚᱢᱟᱡᱽ ᱨᱮ ᱱᱤᱛ ᱦᱚᱸ ᱟᱸᱫᱷᱟ ᱯᱟᱹᱛᱭᱟᱹᱣ ᱢᱮᱱᱟᱜᱼᱟ, ᱱᱚᱣᱟ ᱚᱞᱚᱜ ᱯᱟᱲᱦᱟᱣ ᱵᱟᱝᱠᱚ ᱪᱮᱫ ᱥᱮᱬᱟᱭᱮᱫᱟ ᱥᱮ ᱧᱩᱛ ᱨᱮ ᱢᱮᱱᱟᱜ ᱟᱠᱟᱫ ᱠᱚᱣᱟ, ᱰᱟᱹᱱ ᱰᱟᱹᱠᱤᱱ, ᱱᱚᱜᱼᱚ ᱱᱚᱣᱟ ᱢᱤᱫᱴᱮᱡ ᱟᱸᱫᱷᱟ ᱯᱟᱹᱛᱭᱟᱹᱣ ᱛᱟᱞᱟᱛᱮ ᱟᱵᱚ ᱥᱚᱢᱟᱡᱽ ᱨᱮ ᱱᱚᱜᱼᱚ ᱱᱚᱝᱠᱟ ᱢᱤᱫᱴᱮᱡ ᱡᱤᱱᱤᱥ ᱦᱩᱭᱩᱜ ᱠᱟᱱᱟ᱾ ᱱᱚᱜᱼᱚ ᱱᱚᱣᱟ ᱞᱟᱹᱜᱤᱫ ᱫᱟᱭᱤ ᱫᱚ ᱟᱵᱚ ᱥᱚᱢᱟᱡᱽ ᱫᱚ ᱵᱟᱝ, ᱟᱵᱚ ᱥᱚᱢᱟᱡᱽ ᱠᱷᱚᱱ ᱰᱷᱮᱨ ᱫᱟᱭ ᱢᱮᱱᱟᱜ ᱟᱠᱟᱫ ᱠᱚᱣᱟ ᱟᱵᱚ ᱫᱤᱥᱚᱢ ᱨᱮᱱ ᱥᱚᱨᱠᱟᱨ ᱮᱵᱚᱝ ᱨᱟᱡᱽᱱᱳᱭᱛᱤᱠ ᱞᱤᱰᱟᱨ ᱠᱚ ᱠᱟᱱᱟ ᱠᱚ᱾ ᱱᱩᱠᱩ ᱡᱩᱫᱤ ᱴᱷᱤᱠ ᱴᱷᱟᱠ ᱯᱨᱚᱯᱟᱨ ᱥᱴᱮᱯ ᱠᱚ ᱦᱟᱛᱟᱣ ᱠᱮᱭᱟ, ᱯᱩᱞᱤᱥ ᱯᱨᱚᱥᱟᱥᱚᱱ ᱡᱩᱫᱤ ᱪᱟᱯ ᱠᱚ ᱮᱢᱟᱭᱟ, ᱥᱚᱨᱠᱟᱨ ᱡᱩᱫᱤ ᱱᱚᱣᱟ ᱯᱩᱞᱤᱥ ᱯᱨᱚᱥᱟᱥᱚᱱ ᱟᱭᱤᱱ ᱛᱟᱞᱟᱛᱮ ᱡᱩᱫᱤ ᱱᱚᱜᱼᱚ ᱱᱚᱝᱠᱟ ᱪᱟᱯ ᱠᱚ ᱮᱢᱟ ᱠᱚᱣᱟ, ᱛᱟᱦᱚᱞᱮ ᱠᱤᱱᱛᱩ ᱱᱚᱜᱼᱚ ᱱᱚᱣᱟ ᱟᱸᱫᱷᱟ ᱯᱟᱹᱛᱭᱟᱹᱣ ᱵᱟᱵᱚᱫ ᱛᱮ ᱟᱛᱳ ᱠᱷᱚᱱ ᱞᱟᱜᱟ ᱧᱤᱨ ᱥᱮ ᱟᱛᱳ ᱠᱷᱚᱱ ᱫᱟᱞ ᱛᱚᱞ ᱠᱟᱛᱮ ᱚᱪᱚᱜ ᱥᱮ ᱵᱤᱴᱟᱹᱞ ᱠᱟᱛᱮ ᱟᱛᱳ ᱠᱷᱚᱱ ᱞᱟᱜᱟ ᱚᱪᱚᱜ, ᱞᱟᱜᱟ ᱥᱟᱦᱟ, ᱱᱚᱜᱼᱚ ᱱᱚᱣᱟ ᱠᱤᱱᱛᱩ ᱵᱟᱝ ᱦᱩᱭᱩᱜᱼᱟ᱾ ᱱᱚᱣᱟ ᱨᱮ ᱥᱚᱢᱯᱩᱨᱱᱚ ᱫᱟᱭᱤ ᱠᱟᱱᱟ ᱠᱚ ᱥᱚᱨᱠᱟᱨ ᱮᱵᱚᱝ ᱥᱚᱨᱠᱟᱨ ᱨᱮᱱ ᱡᱟᱦᱟᱸ ᱯᱨᱚᱥᱟᱥᱚᱱ ᱞᱮᱵᱮᱞ ᱨᱮ ᱡᱟᱦᱟᱸᱭ ᱠᱚ ᱦᱮᱱᱟᱜ ᱟᱠᱟᱫ ᱠᱚ ᱵᱤᱵᱷᱤᱱᱱᱚ ᱯᱩᱞᱤᱥ ᱟᱫᱷᱤᱠᱟᱨᱤᱠ ᱮᱵᱚᱝ ᱚᱱᱟ ᱥᱟᱶᱛᱮ ᱟᱵᱚ ᱫᱤᱥᱚᱢ ᱨᱮᱱ ᱨᱟᱡᱽᱱᱳᱭᱛᱤᱠ ᱞᱤᱰᱟᱨ ᱠᱚ᱾ ᱪᱮᱫᱟᱜ ᱥᱮ ᱩᱱᱠᱩ ᱡᱚᱠᱷᱚᱱ ᱟᱵᱚ ᱟᱛᱳ ᱨᱮᱱ ᱢᱤᱫ ᱦᱚᱲ ᱡᱟᱦᱟᱸᱭ ᱠᱚ ᱫᱟᱞ ᱜᱚᱡᱮ ᱠᱟᱱᱟ, ᱛᱚᱠᱷᱚᱱ ᱠᱤᱱᱛᱩ ᱰᱟᱹᱱ ᱥᱚᱱᱫᱮᱦᱚ ᱛᱮ ᱥᱮ ᱰᱟᱹᱱ ᱢᱮᱱᱛᱮ ᱡᱟᱦᱟᱸᱭ ᱠᱚ ᱫᱟᱞᱮ ᱠᱟᱱᱟ, ᱩᱱᱠᱩ ᱨᱟᱡᱽᱱᱳᱭᱛᱤᱠ ᱞᱤᱰᱟᱨ ᱮᱵᱚᱝ ᱯᱨᱚᱥᱟᱥᱚᱱ ᱠᱤᱱᱛᱩ ᱠᱤᱪᱷᱩ ᱫᱤᱱ ᱦᱚᱭᱛᱳ ᱢᱤᱫ ᱵᱟᱨ ᱠᱤᱪᱷᱩ ᱫᱤᱱ ᱦᱚᱭᱛᱳ ᱠᱚ ᱥᱟᱵ ᱠᱮᱫᱮᱭᱟ, ᱢᱮᱱᱠᱷᱟᱱ ᱠᱤᱪᱷᱩ ᱫᱤᱱ ᱯᱚᱨ ᱫᱚ ᱟᱵᱟᱨ ᱨᱟᱡᱽᱱᱳᱭᱛᱤᱠ ᱞᱤᱰᱟᱨ ᱜᱮ ᱠᱤᱱᱛᱩ ᱩᱱᱠᱩ ᱥᱟᱯᱳᱨᱴ ᱠᱚ ᱮᱢᱟ ᱠᱚ ᱠᱟᱱᱟ, ᱡᱟᱦᱟᱸᱭ ᱠᱚ ᱠᱟᱹᱭ ᱟᱠᱟᱫ ᱩᱱᱠᱩ ᱥᱟᱯᱳᱨᱴ ᱠᱚ ᱮᱢᱟ ᱠᱚ ᱠᱟᱱᱟ, ᱩᱱᱤ ᱡᱟᱛᱮ ᱪᱷᱟᱹᱲᱮ ᱧᱟᱢ ᱢᱟ᱾ ᱛᱟᱦᱚᱞᱮ ᱡᱚᱠᱷᱚᱱ ᱜᱮ ᱪᱷᱟᱹᱲᱮ ᱧᱟᱢ ᱮᱫᱟ, ᱩᱱ ᱫᱚ ᱪᱮᱫ ᱪᱤᱠᱟᱹᱜ ᱠᱟᱱᱟ? ᱮᱴᱟᱜ ᱦᱚᱲ ᱦᱚᱸᱠᱚ ᱵᱩᱡᱷᱟᱹᱣ ᱠᱮᱫᱟ ᱡᱮ ᱱᱩᱠᱩ ᱡᱩᱫᱤ ᱫᱟᱞ ᱜᱚᱡ ᱞᱮᱠᱚ ᱠᱷᱟᱡ, ᱱᱩᱠᱩ ᱡᱩᱫᱤ ᱠᱩᱴᱟᱹᱢ ᱜᱚᱡ ᱞᱮᱠᱚ ᱠᱷᱟᱡ, ᱛᱟᱦᱚᱞᱮ ᱩᱱᱠᱩ ᱫᱚ ᱴᱷᱤᱠ ᱜᱮ ᱩᱱᱠᱩ ᱫᱚ ᱠᱚ ᱠᱟᱹᱢᱤ ᱟᱠᱟᱫᱟ, ᱚᱱᱟ ᱠᱷᱟᱹᱛᱤᱨ ᱛᱮ ᱩᱱᱠᱩ ᱫᱚ ᱪᱷᱟᱹᱲ ᱠᱚ ᱧᱟᱢ ᱠᱮᱫᱟ, ᱥᱮ ᱩᱱᱠᱩ ᱫᱚ ᱚᱸᱰᱮ ᱠᱷᱚᱱᱟᱜ, ᱛᱷᱟᱱᱟ ᱠᱷᱚᱱ ᱥᱮ ᱡᱮᱞ ᱠᱷᱚᱱᱟᱜ ᱠᱚ ᱟᱲᱟᱜ ᱠᱮᱫ ᱠᱚᱣᱟ᱾ ᱱᱚᱜᱼᱚᱭ ᱡᱮ ᱨᱟᱡᱽᱱᱳᱭᱛᱤᱠ ᱞᱤᱰᱟᱨᱟᱜ ᱵᱷᱩᱢᱤᱠᱟ, ᱱᱚᱜᱼᱚᱭ ᱡᱮ ᱵᱳᱞᱯᱩᱨ ᱛᱷᱟᱱᱟ, ᱞᱟᱵᱷᱯᱩᱨ ᱛᱷᱟᱱᱟ ᱟᱱᱰᱟᱨ ᱢᱤᱫᱴᱮᱡ ᱱᱚᱭᱟᱯᱟᱲᱟ ᱟᱛᱳ ᱨᱮ ᱢᱤᱫᱴᱮᱡ ᱜᱷᱚᱴᱚᱱᱟ ᱜᱷᱚᱴᱟᱣ ᱞᱮᱱᱟ ᱠᱤᱪᱷᱩ ᱫᱤᱱ ᱞᱟᱦᱟ, ᱢᱤᱫ ᱪᱟᱸᱫᱳ ᱞᱟᱦᱟᱨᱮ, ᱢᱤᱫ ᱪᱟᱸᱫᱳ ᱦᱚᱸ ᱟᱹᱣᱨᱤ ᱦᱩᱭᱩᱜᱼᱟ᱾ ᱚᱸᱰᱮ ᱵᱟᱨᱭᱟ ᱦᱟᱲᱟᱢ ᱵᱩᱲᱦᱤ ᱠᱚ ᱫᱟᱞ ᱞᱟᱴᱟ ᱢᱟᱨᱟ ᱞᱮᱫ ᱠᱤᱱᱟ, ᱦᱟᱥᱯᱟᱛᱟᱞ ᱨᱮ ᱠᱤᱱ ᱱᱚᱝᱠᱟ ᱠᱤᱱ ᱵᱟᱹᱲᱤᱡ ᱮᱱᱟ᱾ ᱟᱫᱚ ᱱᱤᱛᱚᱝ ᱟᱸᱡᱚᱢᱚᱜ ᱠᱟᱱᱟ, ᱩᱱᱠᱩ ᱡᱟᱦᱟᱸᱭ ᱠᱚ ᱚᱱᱟ ᱟᱛᱳ ᱨᱮᱱ ᱠᱚ ᱮᱨᱮᱥᱴ ᱠᱟᱜ ᱠᱚ, ᱩᱱᱠᱩ ᱟᱛᱳ ᱨᱮᱱ ᱮᱨᱮᱥᱴ ᱡᱟᱦᱟᱸᱭ ᱡᱮᱞ ᱨᱮ ᱢᱮᱱᱟᱜ ᱠᱟᱜ ᱠᱚ, ᱨᱟᱡᱽᱱᱳᱭᱛᱤᱠ ᱞᱤᱰᱟᱨ ᱠᱚ ᱵᱟᱝᱢᱟ ᱩᱱᱠᱩ ᱟᱛᱳ ᱨᱮᱱ ᱦᱚᱲᱟᱜ ᱡᱟᱢᱤᱱ ᱧᱟᱢ ᱞᱟᱹᱜᱤᱫ, ᱟᱛᱳ ᱨᱮᱱ ᱦᱚᱲ ᱡᱟᱛᱮ ᱡᱮᱞ ᱠᱷᱚᱱᱟᱜ ᱠᱚ ᱪᱷᱟᱲᱟᱜ ᱢᱟ, ᱨᱟᱡᱽᱱᱳᱭᱛᱤᱠ ᱞᱤᱰᱟᱨ ᱩᱱᱠᱩ ᱯᱨᱮᱥᱟᱨ ᱠᱚ ᱠᱨᱤᱭᱮᱴ ᱮᱫᱟ᱾ ᱱᱚᱜᱼᱚᱭ ᱩᱱᱠᱩ ᱫᱚᱠᱚ ᱦᱤᱥᱟᱹᱵ ᱮᱫᱟ, ᱡᱟᱦᱟᱸᱭ ᱡᱟᱦᱟᱸ ᱞᱮᱠᱟ ᱠᱟᱱᱟ ᱢᱤᱫᱴᱮᱡ ᱯᱷᱮᱢᱤᱞᱤ, ᱚᱱᱟ ᱡᱟᱦᱟᱸᱭ ᱠᱚ ᱵᱷᱤᱠᱴᱤᱢ ᱠᱟᱱᱟ, ᱡᱟᱦᱟᱸᱭ ᱠᱚ ᱵᱷᱤᱠᱴᱤᱢᱟᱭᱤᱡᱽ ᱠᱟᱱᱟ, ᱩᱱᱠᱩᱣᱟᱜ ᱵᱷᱳᱴ ᱧᱟᱢ ᱟᱨ ᱵᱟᱹᱧ ᱧᱟᱢ, ᱜᱚᱴᱟ ᱟᱛᱳ ᱨᱮᱱ ᱦᱚᱲ ᱡᱮᱦᱮᱛᱩ ᱡᱮᱞ ᱨᱮᱠᱚ ᱪᱟᱞᱟᱣ ᱠᱟᱱᱟ, ᱦᱮᱸ, ᱛᱟᱦᱚᱞᱮ ᱛᱚ ᱱᱩᱠᱩ ᱤᱧ ᱵᱤᱨᱳᱫᱷ ᱨᱮᱠᱚ ᱪᱟᱞᱟᱜ ᱠᱟᱱᱟ᱾ ᱟᱫᱚ ᱩᱱᱠᱩ ᱫᱚ ᱚᱱᱟ ᱠᱷᱟᱹᱛᱤᱨ ᱛᱮ ᱠᱤᱪᱷᱩ ᱫᱤᱱ ᱯᱚᱨ ᱜᱮ ᱠᱤᱱᱛᱩ ᱢᱤᱭᱩᱪᱩᱣᱟᱞ ᱞᱟᱹᱜᱤᱫ ᱠᱚ ᱠᱩᱨᱩᱢᱩᱴᱩ ᱮᱫᱟ, ᱡᱟᱛᱮ ᱠᱚᱨᱮ ᱜᱚᱴᱟ ᱟᱛᱳ ᱨᱮᱱᱟᱜ ᱵᱷᱳᱴ ᱧᱟᱢᱚᱜ᱾ ᱚᱱᱟ ᱨᱮ ᱪᱮᱫ ᱞᱮᱠᱟ ᱱᱮᱜᱮᱴᱤᱵᱷ ᱯᱨᱚᱵᱷᱟᱵᱽ ᱯᱟᱲᱟᱜ ᱠᱟᱱᱟ? ᱡᱚᱠᱷᱚᱱ ᱜᱮ ᱩᱱᱠᱩ ᱡᱮᱞ ᱠᱷᱚᱱ ᱡᱟᱦᱟᱸᱭ ᱠᱚ ᱠᱟᱹᱭ ᱠᱟᱜ, ᱰᱟᱹᱱ ᱰᱟᱹᱠᱤᱱ ᱢᱮᱱᱛᱮ ᱡᱟᱦᱟᱸᱭ ᱠᱚ ᱞᱟᱜᱟᱣ ᱠᱟᱜ ᱠᱚ, ᱟᱛᱳ ᱨᱮᱱ ᱦᱚᱲ ᱡᱟᱦᱟᱸᱭ ᱠᱚ ᱡᱮᱞ ᱨᱮᱠᱚ ᱵᱷᱚᱨᱟᱣ ᱞᱮᱫ ᱠᱚ, ᱩᱱᱠᱩ ᱠᱚ ᱟᱵᱟᱨ ᱠᱚ ᱟᱲᱟᱜ ᱟᱹᱜᱩᱭᱮᱫ ᱠᱚᱣᱟ, ᱥᱮ ᱡᱮᱞ ᱠᱷᱚᱱᱟᱜ ᱩᱱᱠᱩ ᱜᱟᱞᱢᱟᱨᱟᱣ ᱠᱟᱛᱮ ᱠᱚ ᱪᱷᱟᱲᱟᱣ ᱟᱹᱜᱩᱭᱮᱫ ᱠᱚᱣᱟ᱾ ᱱᱚᱣᱟ ᱨᱮ ᱢᱤᱫᱴᱮᱡ ᱯᱨᱚᱵᱷᱟᱵᱽ ᱯᱟᱲᱟᱜ ᱠᱟᱱᱟ, ᱱᱮᱜᱮᱴᱤᱵᱷ ᱯᱨᱚᱵᱷᱟᱵᱽ, ᱡᱮ ᱫᱤᱥᱚᱢ ᱦᱚᱲ ᱠᱚ ᱵᱩᱡᱽ ᱮᱫᱟ, ᱦᱮᱸ, ᱡᱟᱦᱟᱸᱭ ᱠᱚ ᱯᱷᱟᱞᱱᱟ ᱠᱚ, ᱡᱟᱦᱟᱸᱭ ᱠᱚ ᱠᱩᱴᱟᱹᱢ ᱜᱚᱡ ᱟᱠᱟᱫᱮ, ᱩᱱᱤ ᱫᱚ ᱠᱤᱱᱛᱩ ᱛᱟᱦᱚᱞᱮ ᱰᱟᱹᱱ ᱜᱮ ᱛᱟᱦᱮᱸ ᱠᱟᱱᱟ, ᱚᱱᱟ ᱠᱷᱟᱹᱛᱤᱨ ᱛᱮ ᱱᱩᱠᱩ ᱫᱚ ᱡᱮᱞ ᱠᱷᱚᱱᱟᱜ ᱠᱚ ᱪᱷᱟᱲ ᱠᱚ ᱧᱟᱢ ᱠᱮᱫᱟ ᱥᱮ ᱠᱚ ᱟᱲᱟᱜ ᱠᱮᱫ ᱠᱚᱣᱟ᱾ ᱱᱚᱜᱼᱚᱭ ᱡᱮ ᱱᱮᱛᱟ ᱠᱚᱣᱟᱜ ᱵᱷᱩᱢᱤᱠᱟ, ᱱᱚᱣᱟ ᱟᱹᱰᱤ ᱢᱟᱨᱟᱝ ᱫᱟᱭᱤ ᱠᱟᱱᱟ, ᱮᱵᱚᱝ ᱥᱚᱨᱠᱟᱨᱟᱜ ᱡᱟᱦᱟᱸ ᱵᱷᱩᱢᱤᱠᱟ, ᱱᱚᱣᱟ ᱠᱤᱱᱛᱩ ᱟᱹᱰᱤ ᱢᱟᱨᱟᱝ ᱢᱤᱫᱴᱮᱡ ᱫᱟᱭᱤ ᱠᱟᱱᱟ ᱱᱚᱜᱼᱚ ᱱᱚᱝᱠᱟᱱ ᱜᱷᱚᱴᱚᱱᱟ ᱜᱷᱚᱴᱟᱣ ᱛᱮ᱾ ᱟᱫᱚ ᱱᱚᱜᱼᱚᱭ ᱤᱧ ᱞᱟᱹᱭ, ᱢᱚᱱᱤᱠᱩᱱᱰᱩ ᱰᱟᱸᱜᱟ ᱟᱛᱳ ᱨᱮᱱᱟᱜ ᱡᱟᱦᱟᱸ ᱯᱮᱭᱟ ᱯᱷᱮᱢᱤᱞᱤ ᱠᱚ ᱞᱟᱜᱟᱣ ᱟᱠᱟᱫ ᱠᱚ ᱛᱮᱦᱮᱧ 2020 ᱠᱷᱚᱱ ᱛᱮᱦᱮᱧ ᱫᱷᱟᱹᱵᱤᱡ ᱯᱨᱟᱭ 3 ᱵᱚᱪᱷᱚᱨ, 3 ᱵᱚᱪᱷᱚᱨ ᱦᱩᱭᱩᱜ ᱛᱮ ᱪᱟᱞᱟᱜ ᱠᱟᱱᱟ, 3 ᱥᱮᱨᱢᱟ᱾ ᱟᱫᱚ ᱱᱩᱠᱩ ᱦᱚᱸ ᱠᱤᱱᱛᱩ ᱛᱮᱦᱮᱧ ᱚᱸᱰᱮ ᱩᱱᱠᱩ ᱵᱤᱨᱳᱫᱷ ᱨᱮ, ᱦᱮᱸ, ᱟᱭᱢᱟ ᱪᱟᱸᱫᱚ ᱯᱚᱨ, ᱯᱨᱟᱭ 1 ᱵᱚᱪᱷᱚᱨ ᱯᱚᱨ ᱠᱮᱥ ᱦᱩᱭ ᱞᱮᱱᱟ, ᱡᱮᱦᱮᱛᱩ ᱩᱱᱠᱩ ᱟᱛᱳ ᱨᱮ ᱵᱟᱠᱚ ᱟᱫᱮᱨ ᱫᱟᱲᱮᱭᱟᱠᱚ ᱠᱟᱱᱟ, ᱯᱩᱞᱤᱥ ᱯᱨᱚᱥᱟᱥᱚᱱ, ᱵᱤᱰᱤᱳ, ᱮᱥᱰᱤᱳ, ᱚᱱᱟ ᱯᱚᱨ ᱠᱤᱱᱛᱩ ᱟᱛᱳ ᱨᱮᱱ ᱦᱚᱲ ᱠᱚᱭᱮᱠ ᱡᱚᱱᱟᱜ ᱧᱩᱛᱩᱢ ᱛᱮ ᱠᱮᱥ ᱦᱩᱭ ᱞᱮᱱᱟ᱾ ᱠᱮᱥ ᱦᱩᱭ ᱛᱟᱭᱚᱢ ᱦᱚᱸ ᱠᱤᱱᱛᱩ ᱥᱚᱨᱠᱟᱨ ᱟᱛᱳ ᱨᱮᱱ ᱦᱚᱲ ᱡᱟᱦᱟᱸᱭ ᱡᱟᱦᱟᱸᱭ ᱠᱚᱣᱟᱜ ᱧᱩᱛᱩᱢ ᱨᱮ ᱠᱮᱥ ᱦᱩᱭ ᱞᱮᱱ, ᱩᱱᱠᱩ ᱠᱤᱱᱛᱩ ᱵᱟᱠᱚ ᱮᱨᱮᱥᱴ ᱫᱟᱲᱮᱭᱟᱠᱚ ᱠᱟᱱᱟ᱾ ᱪᱮᱫ ᱠᱷᱟᱹᱛᱤᱨ? ᱡᱮ ᱚᱸᱰᱮ ᱩᱱᱠᱩ ᱢᱟᱹᱡᱷᱤ ᱯᱟᱨᱟᱱᱤᱠ ᱡᱟᱦᱟᱸᱭ ᱠᱚᱣᱟᱜ ᱧᱩᱛᱩᱢ ᱛᱮ ᱚᱸᱰᱮ ᱠᱮᱥ ᱦᱩᱭ ᱠᱟᱱ, ᱩᱱᱠᱩ ᱡᱩᱫᱤ ᱠᱚ ᱮᱨᱮᱥᱴ ᱠᱚᱣᱟ, ᱛᱟᱦᱚᱞᱮ ᱚᱱᱟ ᱟᱛᱳ ᱨᱮᱱ ᱦᱚᱲ ᱢᱟᱱᱮ ᱨᱟᱡᱽᱱᱳᱭᱛᱤᱠ ᱞᱤᱰᱟᱨ ᱠᱚᱣᱟᱜ, ᱥᱟᱥᱚᱠ ᱜᱳᱥᱴᱷᱤᱭᱟᱜ ᱮᱜᱮᱱᱥᱴ ᱠᱚ ᱪᱟᱞᱟᱜᱼᱟ, ᱵᱷᱳᱴ ᱵᱮᱝᱠ ᱩᱱᱠᱩᱣᱟᱜ ᱱᱚᱥᱴᱚᱜ ᱛᱟᱠᱚᱣᱟ᱾ ᱟᱫᱚ ᱚᱱᱟᱛᱮ ᱨᱟᱡᱽᱱᱳᱭᱛᱤᱠ ᱞᱤᱰᱟᱨ ᱠᱚ ᱡᱟᱛᱮ ᱵᱷᱳᱴ ᱵᱮᱝᱠ ᱵᱟᱝ ᱱᱚᱥᱴᱚᱜ, ᱩᱱᱠᱩ ᱡᱟᱦᱟᱸᱭ ᱠᱚ ᱠᱟᱹᱭ ᱟᱠᱟᱫ, ᱟᱛᱳ ᱨᱮᱱ ᱦᱚᱲ ᱠᱚ ᱞᱟᱜᱟ ᱩᱰᱩᱠ ᱠᱟᱜ ᱠᱚ, ᱩᱱᱠᱩ ᱡᱟᱦᱟᱸᱭ ᱠᱚ ᱠᱟᱹᱭ ᱟᱠᱟᱫ, ᱩᱱᱠᱩ ᱯᱚᱨ ᱨᱮᱜᱮ ᱢᱮᱱᱟᱜ ᱠᱟᱜ ᱠᱚᱣᱟ, ᱩᱱᱠᱩ ᱥᱟᱶ ᱛᱮᱜᱮ ᱢᱮᱱᱟᱜ ᱠᱚᱣᱟ, ᱡᱟᱛᱮ ᱩᱱᱠᱩᱣᱟᱜ ᱵᱷᱳᱴ ᱵᱮᱝᱠ ᱡᱟᱛᱮ ᱟᱞᱚ ᱵᱟᱹᱲᱤᱡᱚᱜ ᱢᱟ, ᱟᱞᱚ ᱱᱚᱥᱴᱚᱜ ᱢᱟ᱾ ᱟᱫᱚ ᱚᱱᱟᱛᱮ ᱥᱟᱱᱟᱢ ᱠᱚ ᱫᱟᱭᱤ ᱫᱚ ᱠᱤᱱᱛᱩ ᱩᱱᱠᱩ ᱨᱟᱡᱽᱱᱳᱭᱛᱤᱠ ᱞᱤᱰᱟᱨ ᱠᱚᱣᱟᱜ ᱦᱚᱸ ᱠᱟᱱᱟ, ᱚᱱᱟ ᱥᱟᱶᱛᱮ ᱯᱩᱞᱤᱥ ᱯᱨᱚᱥᱟᱥᱚᱱ ᱨᱟᱡᱽᱱᱳᱭᱛᱤᱠ ᱞᱤᱰᱟᱨᱟᱜ ᱡᱳᱜᱽ ᱥᱟᱡᱮᱥ ᱛᱮ, ᱮᱵᱚᱝ ᱥᱚᱨᱠᱟᱨᱟᱜ ᱢᱤᱫᱴᱮᱡ ᱫᱨᱤᱥᱴᱤᱵᱷᱚᱝᱜᱤ, ᱥᱩᱫᱷᱩᱢᱟᱛᱨᱚ ᱠᱷᱚᱢᱚᱛᱟ ᱨᱮᱧ ᱛᱟᱦᱮᱱᱟ, ᱥᱩᱫᱷᱩᱢᱟᱛᱨᱚ ᱜᱚᱫᱤ ᱨᱮᱧ ᱛᱟᱦᱮᱱᱟ, ᱢᱮᱱᱠᱷᱟᱱ ᱯᱨᱚᱠᱨᱤᱛᱚ ᱦᱚᱲᱟᱜ ᱩᱱᱱᱚᱭᱚᱱ, ᱯᱨᱚᱠᱨᱤᱛᱚ ᱦᱚᱲᱟᱜ ᱟᱸᱫᱷᱟ ᱯᱟᱹᱛᱭᱟᱹᱣ ᱱᱚᱣᱟ ᱵᱚᱱᱫᱚᱜᱼᱟ ᱥᱮ ᱪᱟᱵᱟ ᱦᱚᱪᱚ ᱜᱮ, ᱱᱚᱣᱟ ᱠᱤᱱᱛᱩ ᱵᱟᱠᱚ ᱠᱷᱚᱡᱚᱜ ᱠᱟᱱᱟ᱾ ᱧᱩᱛ ᱨᱮᱜᱮ ᱪᱮᱫ ᱨᱚᱠᱚᱢ ᱛᱟᱦᱮᱱ ᱢᱟ, ᱚᱱᱟ ᱵᱷᱟᱵᱽᱱᱟ ᱠᱤᱱᱛᱩ ᱩᱱᱠᱩᱣᱟᱜ ᱛᱟᱦᱮᱱ ᱠᱟᱱᱟ᱾ ᱟᱫᱚ ᱱᱩᱠᱩ ᱯᱮᱭᱟ ᱯᱷᱮᱢᱤᱞᱤ, ᱩᱱᱠᱩ ᱱᱤᱛᱚᱝ ᱟᱞᱮ ᱠᱚᱱᱴᱤᱱᱤᱭᱩᱣᱟᱥ ᱵᱷᱟᱵᱮ ᱜᱮ ᱩᱱᱠᱩ ᱥᱟᱶᱛᱮ ᱞᱮ ᱛᱟᱦᱮᱸ ᱠᱟᱱᱟ, ᱡᱟᱛᱮ ᱠᱚᱨᱮ ᱩᱱᱠᱩ ᱟᱛᱳ ᱨᱮᱠᱚ ᱨᱩᱣᱟᱹᱲ ᱫᱟᱲᱮᱭᱟᱜ ᱢᱟ, ᱩᱱᱠᱩ ᱡᱟᱛᱮ ᱚᱸᱰᱮ ᱠᱚ ᱪᱟᱞᱟᱣ ᱫᱟᱲᱮᱭᱟᱜ ᱢᱟ᱾ ᱟᱫᱚ ᱱᱚᱜᱼᱚᱭ ᱵᱤᱜᱚᱛᱚ 2 ᱥᱮᱨᱢᱟ ᱦᱚᱸ ᱟᱹᱰᱤ ᱡᱷᱟᱢᱮᱞᱟ ᱨᱮ ᱛᱟᱦᱮᱸ ᱠᱟᱱᱟ, ᱞᱚᱠᱰᱟᱣᱩᱱ ᱛᱟᱦᱮᱸ ᱠᱟᱱᱟ, ᱠᱚᱨᱳᱱᱟ ᱢᱚᱦᱟᱢᱟᱨᱤ ᱢᱤᱫᱴᱮᱡ ᱤᱭᱟᱹ ᱯᱨᱚᱵᱷᱟᱵᱽ ᱛᱟᱦᱮᱸ ᱠᱟᱱᱟ, ᱠᱤᱪᱷᱩ ᱦᱚᱲ ᱦᱚᱸ ᱵᱟᱞᱮ ᱚᱰᱚᱠ ᱫᱟᱲᱮᱭᱟᱜ ᱠᱟᱱ ᱛᱟᱦᱮᱱᱟ᱾ ᱯᱷᱚᱞᱮ ᱠᱤᱪᱷᱩ ᱫᱤᱱ ᱫᱚ ᱛᱷᱩᱠᱩᱢ ᱢᱟᱪᱷᱟ ᱛᱟᱦᱮᱸ ᱠᱟᱱᱟ ᱱᱚᱣᱟ ᱞᱟᱲᱟᱣᱱᱟ᱾ ᱟᱫᱚ ᱚᱱᱟ ᱛᱟᱭᱚᱢ ᱱᱤᱛᱚᱝ ᱫᱚ ᱥᱟᱱᱟᱢ ᱜᱮ ᱢᱤᱫᱴᱮᱡ ᱡᱟᱭᱜᱟ ᱨᱮᱵᱚᱱ ᱥᱮᱴᱮᱨ ᱟᱠᱟᱱᱟ᱾ ᱯᱷᱚᱞᱮ ᱟᱵᱟᱨ ᱱᱩᱠᱩ ᱟᱛᱮ ᱢᱤᱫᱴᱮᱡ ᱞᱟᱲᱟᱣᱱᱟ ᱟᱨᱦᱚᱸ ᱮᱛᱮᱨᱟᱜ ᱠᱟᱱᱟ, ᱡᱟᱛᱮ ᱠᱚᱨᱮ ᱚᱱᱛᱚᱛᱚ ᱯᱚᱠᱠᱷᱮ ᱩᱱᱠᱩ 14ᱴᱤ, 12ᱴᱤ ᱩᱱᱠᱩ ᱜᱤᱫᱟᱹᱨ ᱯᱤᱫᱟᱹᱨ ᱟᱛᱮ ᱩᱱᱠᱩ ᱯᱮᱭᱟ ᱯᱷᱮᱢᱤᱞᱤ ᱨᱮᱱ ᱦᱚᱲ ᱡᱟᱛᱮ ᱠᱚ ᱨᱩᱣᱟᱹᱲ ᱜᱟᱱᱚᱜ, ᱱᱚᱣᱟ ᱠᱤᱱᱛᱩ ᱡᱳᱨᱫᱟᱨ ᱢᱤᱫᱴᱮᱡ ᱟᱵᱟᱨ ᱞᱟᱲᱟᱣᱱᱟ ᱛᱮᱭᱟᱨ ᱟᱠᱟᱱᱟ᱾ ᱯᱩᱞᱤᱥ ᱯᱨᱚᱥᱟᱥᱚᱱ ᱛᱷᱮᱠᱮ ᱥᱩᱨᱩ ᱠᱚᱨᱮ ᱮᱥᱰᱤᱳ, ᱵᱤᱰᱤᱳ, ᱱᱩᱠᱩ ᱥᱟᱱᱟᱢ ᱠᱤᱱᱛᱩ ᱞᱟᱹᱭ ᱦᱚᱪᱚ ᱦᱩᱭ ᱠᱟᱱᱟ ᱵᱟᱨ ᱵᱟᱨ ᱠᱚᱨᱮ, ᱩᱱᱠᱩ ᱡᱟᱛᱮ ᱟᱛᱳ ᱨᱮᱠᱚ ᱨᱩᱣᱟᱹᱲ ᱫᱟᱲᱮᱭᱟᱜ ᱢᱟ᱾ ᱪᱮᱫᱟᱜ ᱵᱟᱝᱢᱟ ᱩᱱᱠᱩ ᱚᱠᱟ ᱟᱛᱳ ᱨᱮᱜᱮ ᱠᱤᱱᱛᱩ ᱵᱟᱠᱚ ᱛᱟᱦᱮᱸ ᱫᱟᱲᱮᱭᱟᱜ ᱠᱟᱱᱟ, ᱪᱮᱫᱟᱜ ᱥᱮ ᱩᱱᱠᱩᱣᱟᱜ ᱡᱟᱦᱟᱸ ᱢᱤᱫᱴᱮᱡ ᱠᱟᱹᱞᱤ ᱞᱟᱜᱟᱣ ᱠᱟᱱᱟ, ᱡᱮ ᱠᱟᱹᱞᱤ ᱞᱟᱜᱟᱣ ᱠᱟᱱᱟ, ᱠᱟᱹᱞᱤ ᱠᱚ ᱡᱚᱴ ᱠᱟᱜ ᱠᱟᱱᱟ ᱡᱮ ᱱᱩᱠᱩ ᱫᱚ ᱰᱟᱹᱱ ᱠᱟᱱᱟ ᱠᱚ, ᱯᱷᱚᱞᱮ ᱚᱠᱟ ᱟᱛᱳ ᱨᱮᱜᱮ ᱠᱤᱱᱛᱩ ᱛᱟᱦᱮᱸ ᱵᱟᱠᱚ ᱧᱟᱢ ᱮᱫᱟ᱾ ᱥᱠᱩᱞ ᱠᱚ ᱪᱟᱞᱟᱜ ᱠᱟᱱᱟ, ᱩᱱᱠᱩ ᱜᱤᱫᱽᱨᱟᱹ ᱰᱟᱹᱱ ᱠᱚ ᱢᱮᱛᱟ ᱠᱚ ᱠᱟᱱᱟ, ᱰᱟᱹᱱ ᱜᱤᱫᱽᱨᱟᱹ ᱠᱟᱱᱟ ᱯᱮ᱾ ᱦᱟᱱᱛᱮ ᱮᱱᱮᱡ ᱠᱚ ᱪᱟᱞᱟᱜ ᱠᱟᱱᱟ, ᱩᱱᱠᱩ ᱢᱮᱛᱟ ᱠᱚ ᱠᱟᱱᱟ, ᱟᱯᱮ ᱰᱟᱹᱱ ᱨᱮᱱ ᱜᱤᱫᱽᱨᱟᱹ ᱠᱟᱱᱟ ᱯᱮ᱾ ᱯᱷᱚᱞᱮ ᱳᱭ ᱡᱮ ᱩᱱᱠᱩᱣᱟᱜ ᱚᱞᱚᱜ ᱯᱟᱲᱦᱟᱣ ᱱᱚᱥᱴᱚᱜ ᱠᱟᱱᱟ, ᱚᱱᱟ ᱥᱟᱶ ᱥᱟᱶᱛᱮ ᱩᱱᱠᱩᱣᱟᱜ ᱡᱮ ᱢᱟᱱᱮ ᱢᱚᱱᱮ ᱢᱤᱫᱴᱤᱡ ᱟᱜᱷᱟᱛ ᱛᱮᱭᱟᱨᱚᱜ ᱠᱟᱱᱟ, ᱢᱤᱫᱴᱮᱡ ᱡᱟᱭᱜᱟ ᱢᱟᱱᱮ ᱢᱤᱫᱴᱮᱡ ᱱᱚᱝᱠᱟ ᱫᱩᱠ ᱠᱚ ᱧᱟᱢ ᱮᱫᱟ, ᱡᱟᱦᱟᱸ ᱫᱩᱠ ᱫᱚ ᱪᱤᱨᱚᱠᱟᱞ ᱠᱤᱱᱛᱩ ᱩᱱᱠᱩ ᱠᱤᱱᱛᱩ ᱱᱚᱣᱟ ᱢᱟᱱᱮ ᱵᱚᱦᱚᱜ ᱨᱮ ᱫᱤᱯᱤᱞ ᱠᱟᱛᱮ ᱛᱟᱦᱮᱱ ᱦᱩᱭᱩᱜ ᱛᱟᱠᱚᱣᱟ᱾ ᱱᱩᱠᱩᱣᱟᱜ ᱯᱨᱚᱯᱟᱨ ᱡᱟᱦᱟᱸ ᱚᱞᱚᱜ ᱯᱟᱲᱦᱟᱣ, ᱯᱨᱚᱯᱟᱨ ᱡᱟᱦᱟᱸ ᱢᱤᱫᱴᱮᱡ ᱩᱱᱠᱩᱣᱟᱜ ᱰᱮᱵᱷᱞᱚᱯᱢᱮᱱᱴ, ᱩᱱᱠᱩᱣᱟᱜ ᱡᱟᱦᱟᱸ ᱢᱟᱱᱚᱥᱤᱠ ᱮᱵᱚᱝ ᱵᱤᱠᱟᱥ, ᱪᱟᱨᱤᱛᱨᱤᱠ ᱵᱤᱠᱟᱥ, ᱚᱱᱟ ᱫᱚ ᱠᱤᱱᱛᱩ ᱥᱟᱹᱨᱤᱜᱮ ᱱᱚᱥᱴᱚᱜ ᱛᱟᱠᱚᱣᱟ ᱡᱩᱫᱤ ᱟᱛᱳ ᱛᱮ ᱵᱟᱠᱚ ᱨᱩᱣᱟᱹᱲ ᱫᱟᱲᱮᱭᱟᱜᱼᱟ᱾ ᱟᱫᱚ ᱚᱱᱟ ᱠᱷᱟᱹᱛᱤᱨ ᱛᱮᱜᱮ ᱠᱩᱨᱩᱢᱩᱴᱩ ᱦᱩᱭᱱᱟ ᱡᱟᱛᱮ ᱚᱱᱛᱚᱛᱚ ᱯᱚᱠᱠᱷᱮ ᱟᱛᱳ ᱨᱮ ᱡᱟᱦᱟᱸ ᱞᱮᱠᱟ ᱛᱮᱜᱮ ᱜᱟᱞᱢᱟᱨᱟᱣ ᱢᱟᱫᱽᱫᱷᱚᱢ ᱛᱮ ᱟᱛᱳ ᱨᱮᱱ ᱦᱚᱲ ᱵᱩᱡᱷᱟᱹᱣ ᱛᱟᱞᱟᱛᱮ ᱩᱱᱠᱩ ᱡᱟᱛᱮ ᱟᱛᱳ ᱨᱮᱠᱚ ᱨᱩᱣᱟᱹᱲ ᱫᱟᱲᱮᱭᱟᱜ ᱢᱟ᱾ ᱱᱚᱜᱼᱚᱭ ᱡᱮ ᱟᱯᱮ ᱞᱟᱲᱟᱣᱱᱟ 3 ᱵᱚᱪᱷᱚᱨ ᱫᱷᱚᱨᱮ ᱪᱟᱞᱟᱜ ᱠᱟᱱᱟ, ᱥᱮ ᱯᱩᱞᱤᱥ ᱯᱨᱚᱥᱟᱥᱚᱱ ᱦᱚᱸ ᱧᱮᱞᱚᱜ ᱞᱮᱠᱟ ᱛᱮᱠᱚ ᱜᱚᱲᱚᱜ ᱠᱟᱱᱟ, ᱢᱮᱱᱠᱷᱟᱱ ᱵᱷᱤᱛᱨᱤ ᱥᱮᱫ ᱞᱮᱠᱟ ᱛᱮᱫᱚ ᱡᱟᱦᱟᱸᱢ ᱞᱟᱹᱭ ᱠᱮᱫᱟ ᱥᱟᱹᱨᱤᱜᱮ ᱚᱱᱠᱟᱱᱟᱜ ᱠᱟᱱ ᱜᱮᱭᱟ᱾ ᱢᱮᱱᱠᱷᱟᱱ ᱱᱤᱛᱚᱜ ᱱᱚᱜᱼᱚᱭ ᱡᱮ ᱟᱸᱫᱷᱟ ᱯᱟᱹᱛᱭᱟᱹᱣ ᱨᱮᱵᱚᱱ ᱡᱮᱣᱮᱫ ᱟᱠᱟᱱ ᱥᱮ ᱡᱮᱣᱮᱫᱚᱜ ᱠᱟᱱ ᱵᱚᱱ, ᱱᱚᱣᱟ ᱟᱸᱫᱷᱟ ᱯᱟᱹᱛᱭᱟᱹᱣ ᱠᱷᱚᱱ ᱚᱠᱟ ᱞᱮᱠᱟᱛᱮ ᱟᱵᱚ ᱵᱟᱧᱪᱟᱣ ᱵᱚᱱ ᱧᱟᱢᱟ, ᱨᱤᱦᱟᱹᱭ ᱵᱚᱱ ᱧᱟᱢᱟ? ᱱᱚᱣᱟ ᱞᱟᱹᱜᱤᱫ ᱛᱮᱫᱚ ᱢᱟᱥ ᱠᱮᱢᱯᱮᱱᱤᱝ ᱫᱚᱨᱠᱟᱨ ᱢᱮᱱᱟᱜ ᱟᱠᱟᱫᱟ᱾ ᱱᱚᱣᱟ ᱟᱸᱫᱷᱟ ᱯᱟᱹᱛᱭᱟᱹᱣ ᱢᱟᱥ ᱠᱮᱢᱯᱮᱱᱤᱝ ᱥᱟᱶ ᱥᱟᱶᱛᱮ ᱯᱨᱚᱯᱟᱨ ᱮᱰᱩᱠᱮᱥᱚᱱ ᱫᱚᱨᱠᱟᱨ ᱢᱮᱱᱟᱜ ᱟᱠᱟᱫᱟ᱾ ᱥᱩᱫᱷᱩᱢᱟᱛᱨᱚ ᱚᱞᱚᱜ ᱯᱟᱲᱦᱟᱣ ᱠᱤᱫᱟᱹᱧ ᱟᱨ ᱪᱟᱹᱠᱨᱤᱧ ᱧᱟᱢ ᱠᱮᱫᱟ, ᱚᱱᱟ ᱫᱚ ᱵᱟᱝ᱾ ᱯᱨᱚᱯᱟᱨ ᱮᱰᱩᱠᱮᱥᱚᱱ ᱫᱚᱨᱠᱟᱨ ᱢᱮᱱᱟᱜ ᱟᱠᱟᱫᱟ᱾ ᱵᱷᱤᱛᱨᱤ ᱱᱚᱝᱠᱟᱱ ᱮᱰᱩᱠᱮᱥᱚᱱ ᱞᱟᱹᱠᱛᱤ ᱠᱟᱱᱟ ᱡᱟᱦᱟᱸ ᱫᱚ ᱟᱵᱚ ᱚᱱᱛᱚᱨᱮ ᱢᱟᱨᱥᱟᱞ ᱛᱟᱵᱚᱱ᱾ ᱥᱩᱫᱷᱩᱢᱟᱛᱨᱚ ᱪᱟᱹᱠᱨᱤ ᱵᱟᱹᱠᱨᱤ ᱧᱟᱢ ᱞᱮᱠᱷᱟᱡ ᱜᱮ ᱩᱱᱤ ᱫᱚ ᱮᱰᱩᱠᱮᱴᱮᱰ ᱠᱟᱱᱟᱭ, ᱥᱮ ᱰᱤᱜᱽᱨᱤ ᱧᱟᱢ ᱠᱮᱫᱟ, ᱤᱭᱩᱱᱤᱵᱷᱟᱨᱥᱤᱴᱤ ᱯᱟᱥ ᱠᱟᱛᱮ, ᱤᱭᱟᱹ ᱠᱟᱛᱮ ᱛᱟᱨᱯᱚᱨ ᱩᱱᱤ ᱫᱚ ᱢᱤᱫᱴᱮᱡ ᱡᱟᱭᱜᱟ ᱨᱮ ᱪᱟᱹᱠᱨᱤ ᱧᱟᱢ ᱠᱮᱫ ᱛᱮᱜᱮ ᱩᱱᱤ ᱫᱚ ᱟᱹᱰᱤ ᱮᱰᱩᱠᱮᱴᱮᱰ ᱦᱩᱭᱱᱟᱭ, ᱚᱱᱟ ᱫᱚ ᱠᱤᱱᱛᱩ ᱚᱱᱟ ᱨᱮᱱᱟᱜ ᱮᱰᱩᱠᱮᱥᱚᱱ ᱨᱮᱱᱟᱜ ᱢᱟᱱᱮ ᱫᱚ ᱵᱟᱝ ᱠᱟᱱᱟ᱾ ᱮᱰᱩᱠᱮᱥᱚᱱ ᱰᱤᱜᱽᱨᱤ ᱯᱷᱤᱜᱽᱨᱤ ᱧᱟᱢ ᱠᱟᱛᱮ ᱡᱩᱫᱤ ᱤᱧ ᱚᱱᱟ ᱚᱡᱷᱟ ᱜᱩᱨᱩ ᱡᱟᱱ ᱜᱩᱨᱩ ᱴᱷᱮᱱ ᱤᱧ ᱥᱟᱱᱟᱢ ᱜᱷᱟᱹᱲᱤᱡ ᱤᱧ ᱵᱚᱦᱚᱜ ᱤᱧ ᱴᱷᱩᱠᱩᱲᱚᱜᱼᱟ, ᱱᱚᱣᱟ ᱫᱚ ᱠᱤᱱᱛᱩ ᱯᱨᱚᱯᱟᱨ ᱮᱰᱩᱠᱮᱥᱚᱱ ᱫᱚ ᱵᱟᱝ ᱠᱟᱱᱟ᱾ ᱱᱚᱝᱠᱟ ᱟᱭᱢᱟ ᱧᱮᱞ ᱟᱠᱟᱱᱟ, ᱯᱨᱚᱪᱩᱨ ᱯᱨᱚᱪᱩᱨ ᱤᱭᱩᱱᱤᱵᱷᱟᱨᱥᱤᱴᱤ ᱰᱤᱜᱽᱨᱤ ᱥᱮ ᱯᱨᱚᱯᱷᱮᱥᱟᱨ ᱥᱮ ᱟᱨᱦᱚᱸ ᱦᱟᱭᱞᱤ ᱮᱰᱩᱠᱮᱴᱮᱰ ᱦᱚᱲ ᱱᱚᱝᱠᱟ ᱵᱤᱵᱷᱤᱱᱱᱚ ᱡᱟᱭᱜᱟ ᱨᱮ ᱪᱟᱹᱠᱨᱤ ᱵᱟᱠᱚ ᱧᱟᱢ ᱟᱠᱟᱫᱟ, ᱟᱵᱟᱨ ᱛᱟᱭᱱᱚᱢ ᱫᱟᱨᱟᱢ ᱫᱚ ᱠᱤᱱᱛᱩ ᱦᱟᱱᱮ ᱚᱡᱷᱟ ᱡᱟᱱ ᱜᱩᱨᱩ ᱴᱷᱮᱡ ᱜᱮ ᱧᱤᱨ ᱪᱟᱞᱟᱜ ᱠᱟᱱᱟ ᱟᱡ ᱨᱩᱣᱟᱹ ᱦᱟᱹᱥᱩ ᱨᱮ᱾ ᱛᱚ ᱱᱚᱜᱼᱚ ᱱᱚᱝᱠᱟᱱ ᱮᱰᱩᱠᱮᱥᱚᱱ ᱫᱚ ᱫᱚᱨᱠᱟᱨ ᱵᱟᱹᱱᱩᱜᱼᱟ, ᱱᱚᱜᱼᱚ ᱱᱚᱝᱠᱟᱱ ᱮᱰᱩᱠᱮᱴᱮᱰ ᱦᱚᱲ ᱫᱚ ᱫᱚᱨᱠᱟᱨ ᱵᱟᱹᱱᱩᱜ ᱟᱠᱟᱫᱟ᱾ ᱱᱚᱣᱟ ᱞᱟᱹᱜᱤᱫ ᱫᱚᱨᱠᱟᱨ ᱦᱮᱱᱟᱜ ᱟᱠᱟᱫᱟ ᱯᱨᱚᱯᱟᱨ ᱮᱰᱩᱠᱮᱥᱚᱱ, ᱢᱮᱫ ᱢᱟᱨᱥᱟᱞ ᱥᱟᱶᱛᱮ ᱫᱤᱥ ᱦᱩᱫᱤᱥ, ᱚᱱᱛᱚᱨ ᱨᱮ ᱫᱤᱥ ᱦᱩᱫᱤᱥ ᱮ ᱟᱹᱜᱩᱭᱟ, ᱚᱠᱟ ᱠᱟᱱᱟ ᱴᱷᱤᱠ, ᱡᱩᱠᱛᱤᱵᱟᱫᱤ ᱦᱚᱲᱮ ᱛᱮᱭᱟᱨ ᱠᱚᱣᱟ᱾ ᱚᱱᱟ ᱠᱤᱱᱛᱩ ᱢᱤᱫᱴᱮᱡ ᱡᱟᱭᱜᱟ ᱨᱮ ᱱᱚᱜᱼᱚ ᱱᱚᱝᱠᱟᱱ ᱮᱰᱩᱠᱮᱥᱚᱱ ᱫᱚᱨᱠᱟᱨ ᱢᱮᱱᱟᱜ ᱟᱠᱟᱫᱟ, ᱥᱮᱪᱮᱫ ᱫᱚᱨᱠᱟᱨ ᱢᱮᱱᱟᱜ ᱟᱠᱟᱫᱟ, ᱦᱮᱸ, ᱚᱞᱚᱜ ᱯᱟᱲᱦᱟᱣ ᱫᱚᱨᱠᱟᱨ ᱢᱮᱱᱟᱜ ᱟᱠᱟᱫᱟ, ᱡᱟᱦᱟᱸ ᱫᱚ ᱢᱮᱫ ᱢᱟᱨᱥᱟᱞ ᱥᱟᱶᱛᱮ ᱥᱟᱶᱛᱮ ᱚᱱᱛᱚᱨᱮ ᱢᱟᱨᱥᱟᱞᱟ, ᱡᱟᱦᱟᱸ ᱫᱚ ᱫᱤᱥ ᱦᱩᱫᱤᱥᱮ ᱢᱟᱨᱥᱟᱞᱟ, ᱚᱱᱠᱟᱱ ᱞᱮᱠᱷᱟ ᱯᱚᱲᱟ ᱥᱮ ᱱᱚᱜᱼᱚ ᱱᱚᱝᱠᱟᱱ ᱢᱤᱫᱴᱮᱡ ᱚᱞᱚᱜ ᱯᱟᱲᱦᱟᱣ ᱠᱤᱱᱛᱩ ᱫᱚᱨᱠᱟᱨ ᱢᱮᱱᱟᱜ ᱟᱠᱟᱫᱟ᱾ ᱚᱱᱟ ᱥᱟᱶ ᱥᱟᱶᱛᱮ ᱥᱚᱨᱠᱟᱨᱟᱜ ᱠᱮᱢᱯᱮᱱᱤᱝ ᱦᱚᱸ ᱫᱚᱨᱠᱟᱨ ᱢᱮᱱᱟᱜ ᱟᱠᱟᱫᱟ᱾ ᱥᱚᱨᱠᱟᱨ ᱵᱤᱵᱷᱤᱱᱱᱚ ᱵᱤᱵᱷᱤᱱᱱᱚ ᱡᱤᱱᱤᱥ ᱵᱟᱵᱚᱫ ᱛᱮ ᱡᱮᱢᱚᱱᱮ ᱠᱮᱢᱯᱮᱱ ᱮᱫᱟ, ᱮᱣᱟᱨᱱᱮᱥ ᱯᱨᱳᱜᱨᱟᱢ ᱮ ᱛᱮᱭᱟᱨ ᱮᱫᱟ, ᱱᱚᱣᱟ ᱠᱚ ᱵᱟᱵᱚᱫ ᱛᱮ ᱵᱤᱵᱷᱤᱱᱱᱚ ᱜᱟᱶᱛᱟ ᱢᱮᱱᱟᱜᱼᱟ, ᱡᱮᱢᱚᱱ ᱵᱤᱜᱽᱜᱟᱱ ᱢᱚᱧᱪᱚ ᱥᱮ ᱟᱨᱦᱚᱸ ᱮᱴᱟᱜ ᱮᱴᱟᱜ ᱡᱟᱦᱟᱸ ᱟᱨᱦᱚᱸ ᱥᱚᱝᱥᱛᱷᱟ ᱢᱮᱱᱟᱜᱼᱟ, ᱡᱟᱦᱟᱸ ᱫᱚ ᱱᱚᱜᱼᱚ ᱱᱟ ᱠᱚ ᱵᱤᱥᱚᱭ ᱛᱮ ᱟᱵᱚ ᱥᱚᱢᱟᱡᱽ ᱨᱮᱫᱚ ᱵᱟᱝ, ᱮᱴᱟᱜ ᱮᱴᱟᱜ ᱥᱟᱱᱟᱢ ᱥᱚᱢᱟᱡᱽ ᱨᱮᱜᱮ ᱱᱚᱣᱟ ᱚᱱᱠᱟ ᱢᱤᱫ ᱵᱟᱨ ᱫᱚ ᱱᱚᱜᱼᱚ ᱱᱟ ᱟᱸᱫᱷᱟ ᱯᱟᱹᱛᱭᱟᱹᱣ ᱢᱮᱱᱟᱜ ᱜᱮᱭᱟ᱾ ᱢᱮᱱᱠᱷᱟᱱ ᱟᱵᱚ ᱥᱚᱢᱟᱡᱽ ᱨᱮᱱᱟᱜ ᱫᱚ ᱡᱟᱦᱟᱸ ᱢᱟᱨᱟᱛᱛᱚᱠ ᱠᱷᱚᱛᱤ ᱦᱩᱭᱩᱜ ᱠᱟᱱᱟ, ᱟᱛᱳ ᱠᱷᱚᱱᱮᱢ ᱞᱟᱜᱟ ᱤᱫᱤᱭᱮ ᱠᱟᱱᱟ, ᱥᱮᱢ ᱫᱟᱞ ᱜᱚᱡᱮ ᱠᱟᱱᱟ, ᱥᱮᱢ ᱛᱚᱞ ᱜᱚᱡᱮ ᱠᱟᱱᱟ, ᱥᱮᱢ ᱠᱩᱴᱟᱹᱢ ᱜᱚᱡᱮ ᱠᱟᱱᱟ, ᱱᱚᱜᱼᱚᱭ ᱡᱮ ᱢᱟᱨᱟᱛᱛᱚᱠ ᱢᱤᱫᱴᱮᱡ ᱟᱸᱫᱷᱟ ᱯᱟᱹᱛᱭᱟᱹᱣ ᱨᱮᱱᱟᱜ ᱢᱤᱫᱴᱮᱡ ᱠᱷᱟᱨᱟᱯ ᱫᱤᱠ, ᱱᱚᱜᱼᱚ ᱱᱟ ᱫᱚ ᱟᱹᱰᱤ ᱵᱟᱹᱲᱤᱡ ᱡᱤᱱᱤᱥ ᱠᱟᱱᱟ᱾ ᱟᱫᱚ ᱱᱚᱜᱼᱚ ᱱᱚᱣᱟ ᱞᱟᱹᱜᱤᱫ ᱠᱮᱢᱯᱮᱱᱤᱝ ᱫᱚᱨᱠᱟᱨ ᱢᱮᱱᱟᱜ ᱟᱠᱟᱫᱟ ᱥᱚᱨᱠᱟᱨ ᱯᱟᱦᱴᱟ ᱠᱷᱚᱱ᱾ ᱟᱛᱳ ᱠᱚᱨᱮᱱ ᱡᱟᱦᱟᱸᱭ ᱠᱚᱨᱮ ᱟᱵᱚ ᱠᱚ ᱮᱰᱩᱠᱮᱴᱮᱰ ᱦᱚᱲ ᱢᱮᱱᱟᱜ ᱟᱠᱟᱫ ᱵᱚᱱᱟ, ᱟᱵᱚ ᱦᱚᱸ ᱠᱤᱱᱛᱩ ᱟᱛᱳ ᱨᱮᱱ ᱦᱚᱲ ᱥᱟᱶ ᱢᱤᱞᱟᱹᱣ ᱛᱟᱦᱮᱱ ᱦᱩᱭᱩᱜ ᱛᱟᱵᱚᱱᱟ᱾ ᱟᱵᱚ ᱵᱷᱤᱱᱟᱹ ᱵᱷᱤᱱᱟᱹ ᱜᱟᱶᱛᱟ ᱠᱚ ᱡᱟᱦᱟᱸ ᱠᱚ ᱢᱮᱱᱟᱜ ᱟᱠᱟᱫᱟ, ᱠᱞᱟᱵᱽ ᱠᱚᱨᱮᱱ ᱠᱚᱲᱟ ᱠᱚ ᱡᱟᱦᱟᱸᱭ ᱠᱚ ᱢᱮᱱᱟᱜ ᱟᱠᱟᱫᱟ, ᱱᱩᱠᱩ ᱠᱚᱦᱚᱸ ᱠᱤᱱᱛᱩ ᱱᱚᱜᱼᱚ ᱱᱚᱣᱟ ᱢᱤᱫᱴᱮᱡ ᱟᱸᱫᱷᱟ ᱯᱟᱹᱛᱭᱟᱹᱣ ᱡᱮ ᱱᱚᱣᱟ ᱫᱚ ᱵᱟᱹᱲᱤᱡ ᱡᱤᱱᱤᱥ ᱠᱟᱱᱟ, ᱱᱚᱣᱟ ᱫᱚ ᱴᱷᱤᱠ ᱵᱟᱝ ᱠᱟᱱᱟ, ᱢᱤᱫᱴᱮᱡ ᱩᱱᱠᱩ ᱡᱩᱠᱛᱤᱵᱟᱫᱤ ᱵᱷᱟᱵᱽᱱᱟ ᱱᱤᱭᱮ ᱟᱛᱳ ᱨᱮᱱ ᱦᱚᱲ, ᱫᱤᱥᱚᱢ ᱨᱮᱱ ᱦᱚᱲ ᱵᱩᱡᱷᱟᱹᱣ ᱦᱚᱪᱚ ᱦᱩᱭᱩᱜᱼᱟ᱾ ᱛᱟᱦᱚᱞᱮ ᱥᱚᱨᱠᱟᱨᱟᱜ ᱢᱤᱫᱴᱮᱡ ᱫᱟᱭ ᱫᱟᱭᱤᱛᱛᱚ ᱡᱮᱢᱚᱱ ᱢᱮᱱᱟᱜ ᱟᱠᱟᱫᱟ, ᱚᱱᱟ ᱥᱟᱶᱛᱮ ᱥᱚᱨᱠᱟᱨᱟᱜ ᱵᱤᱵᱷᱤᱱᱱᱚ ᱨᱚᱠᱚᱢ ᱫᱚᱯᱛᱚᱨ, ᱯᱩᱞᱤᱥ ᱯᱨᱚᱥᱟᱥᱚᱱ, ᱥᱮ ᱱᱩᱠᱩ ᱦᱚᱸ ᱢᱤᱫᱴᱮᱡ ᱛᱚᱛᱯᱚᱨ ᱢᱤᱫᱴᱮᱡ ᱵᱷᱟᱵᱽᱱᱟ ᱪᱤᱱᱛᱟᱹ ᱛᱟᱦᱮᱱ ᱩᱪᱤᱛ ᱠᱟᱱᱟ᱾ ᱚᱱᱟ ᱥᱟᱶᱛᱮ ᱟᱵᱚ ᱥᱚᱢᱟᱡᱽ ᱨᱮᱱ ᱦᱚᱲ ᱦᱚᱸ ᱚᱞᱚᱜ ᱯᱟᱲᱦᱟᱣ ᱛᱟᱞᱟᱛᱮ, ᱢᱮᱫ ᱢᱟᱨᱥᱟᱞ ᱛᱟᱞᱟᱛᱮ ᱱᱚᱣᱟ ᱵᱚᱱ ᱥᱟᱦᱟ ᱫᱟᱲᱮᱭᱟᱜᱼᱟ ᱡᱮᱢᱚᱱ᱾ ᱢᱮᱱᱠᱷᱟᱱ ᱫᱩᱠ ᱨᱮᱱᱟᱜ ᱵᱤᱥᱚᱭ, ᱡᱟᱦᱟᱸᱭ ᱚᱞᱚᱜ ᱯᱟᱲᱦᱟᱣ ᱠᱚ ᱪᱮᱫ ᱮᱫᱟ, ᱪᱟᱹᱠᱨᱤ ᱵᱟᱹᱠᱨᱤ ᱠᱚ ᱧᱟᱢ ᱮᱫᱟ, ᱥᱮ ᱟᱨᱦᱚᱸ ᱡᱟᱦᱟᱸ ᱞᱮᱠᱟ ᱟᱠᱚᱨᱮᱱ ᱡᱚᱠᱷᱚᱱ ᱠᱚ ᱵᱟᱯᱞᱟ ᱵᱤᱦᱟᱹᱜ ᱠᱟᱱᱟ, ᱩᱱᱠᱩ ᱫᱚ ᱠᱤᱱᱛᱩ ᱟᱵᱚᱣᱟᱜ ᱥᱟᱶᱛᱟ ᱠᱷᱚᱱ ᱠᱚ ᱚᱪᱚᱜᱚᱜ ᱠᱟᱱᱟ᱾ ᱚᱱᱟ ᱡᱟᱦᱟᱸᱭ ᱧᱩᱛ ᱨᱮ ᱛᱟᱦᱮᱱᱟ, ᱩᱱᱠᱩ ᱟᱛᱳ ᱨᱮᱱ ᱦᱚᱲ ᱫᱚ ᱠᱤᱱᱛᱩ ᱧᱩᱛ ᱨᱮᱠᱚ ᱛᱟᱦᱮᱱᱟ᱾ ᱛᱚ ᱥᱩᱫᱷᱩ ᱢᱟᱛᱨᱚ ᱥᱚᱨᱠᱟᱨ ᱫᱟᱭᱤ ᱞᱮᱠᱷᱟᱱ ᱫᱚ ᱵᱟᱝ ᱦᱩᱭᱩᱜᱼᱟ᱾ ᱮᱴ the ᱥᱮᱢ ᱴᱟᱭᱤᱢ ᱟᱵᱚ ᱥᱚᱢᱟᱡᱽ ᱨᱮ ᱡᱟᱦᱟᱸᱭ ᱮᱰᱩᱠᱮᱴᱮᱰ ᱦᱚᱲ ᱢᱮᱱᱟᱜ ᱟᱠᱟᱫ ᱠᱚᱣᱟ, ᱡᱟᱦᱟᱸᱭ ᱫᱚ ᱟᱵᱚᱣᱟᱜ ᱨᱤᱡᱟᱨᱵᱷᱮᱥᱚᱱ ᱥᱤᱥᱴᱮᱢ ᱨᱮᱱᱟᱜ ᱢᱤᱫᱴᱮᱡ ᱠᱳᱴᱟ ᱦᱟᱛᱟᱣ ᱠᱟᱛᱮ, ᱟᱹᱭᱫᱟᱹᱨ ᱦᱟᱛᱟᱣ ᱠᱟᱛᱮ ᱩᱱᱤ ᱪᱟᱹᱠᱨᱤ ᱵᱟᱹᱠᱨᱤᱭᱮᱫᱟ, ᱩᱱᱤᱭᱟᱜ ᱦᱚᱸ ᱠᱤᱱᱛᱩ ᱥᱳᱥᱟᱞ ᱢᱤᱫᱴᱮᱡ ᱚᱵᱞᱤᱜᱮᱥᱚᱱ ᱢᱮᱱᱟᱜ ᱟᱠᱟᱫᱟ, ᱥᱚᱢᱟᱡᱽ ᱨᱮᱱᱟᱜ ᱟᱸᱜᱤᱵᱷᱟᱨ ᱢᱮᱱᱟᱜ ᱛᱟᱭᱟ, ᱡᱟᱛᱮ ᱢᱮᱫ ᱢᱟᱨᱥᱟᱞ ᱥᱮᱫ ᱟᱹᱜᱩ ᱠᱚ᱾ ᱮᱵᱚᱝ ᱚᱱᱟ ᱥᱟᱶᱛᱮ ᱱᱚᱜᱼᱚ ᱱᱚᱝᱠᱟᱱ ᱡᱟᱦᱟᱸ ᱟᱸᱫᱷᱟ ᱯᱟᱹᱛᱭᱟᱹᱣ ᱢᱮᱱᱟᱜᱼᱟ, ᱩᱱᱤ ᱟᱸᱫᱷᱟ ᱯᱟᱹᱛᱭᱟᱹᱣ ᱥᱟᱦᱟ ᱨᱮᱱᱟᱜ ᱫᱟᱭᱤᱛᱛᱚ ᱦᱚᱸ ᱩᱱᱤᱭᱟᱜ ᱠᱟᱱᱟ, ᱥᱮ ᱵᱷᱤᱱᱟᱹ ᱵᱷᱤᱱᱟᱹ ᱜᱟᱶᱛᱟ ᱨᱮᱱᱟᱜ ᱠᱟᱱᱟ, ᱵᱷᱤᱱᱟᱹ ᱠᱞᱟᱵᱽ ᱨᱮᱱᱟᱜ ᱠᱟᱱᱟ, ᱥᱮ ᱟᱵᱚ ᱠᱚᱣᱟᱜ ᱦᱚᱸ ᱠᱟᱱᱟ᱾ ᱵᱤᱵᱷᱤᱱᱱᱚ ᱥᱳᱥᱟᱞ ᱢᱤᱰᱤᱭᱟ ᱡᱟᱦᱟᱸ ᱠᱚ ᱢᱮᱱᱟᱜ ᱠᱟᱱᱟ, ᱵᱤᱵᱷᱤᱱᱱᱚ ᱱᱤᱭᱩᱡᱽ ᱯᱮᱯᱟᱨ ᱠᱚ, ᱥᱮ ᱡᱟᱦᱟᱸ ᱠᱚ ᱱᱚᱜᱼᱚᱭ ᱟᱯᱮ ᱠᱚ ᱞᱮᱠᱟᱱ ᱡᱟᱦᱟᱸ ᱴᱤᱵᱷᱤ ᱪᱮᱱᱮᱞ ᱠᱚ, ᱱᱚᱣᱟ ᱠᱚᱨᱮᱱᱟᱜ ᱦᱚᱸ ᱥᱟᱢᱚᱜᱽᱨᱤᱠ ᱵᱷᱟᱵᱮ ᱢᱤᱫᱴᱮᱱ ᱫᱟᱭᱤᱛᱛᱚ ᱢᱮᱱᱟᱜ ᱠᱟᱫᱟ᱾ ᱥᱟᱱᱟᱢ ᱠᱚᱣᱟᱜ ᱠᱩᱨᱩᱢᱩᱴᱩ ᱛᱮ ᱡᱩᱫᱤ ᱱᱚᱣᱟ ᱵᱚᱱ ᱞᱟᱹᱭᱟ, ᱥᱮ ᱫᱤᱥᱚᱢ ᱦᱚᱲ ᱵᱚᱱ ᱵᱩᱡᱷᱟᱹᱣ ᱠᱚᱣᱟ, ᱟᱛᱳ ᱨᱮᱱ ᱦᱚᱲ ᱵᱚᱱ ᱵᱟᱰᱟᱭ ᱦᱚᱪᱚ ᱠᱚᱣᱟ, ᱯᱨᱚᱯᱟᱨ ᱮᱰᱩᱠᱮᱥᱚᱱ ᱧᱟᱢ ᱛᱟᱞᱟᱛᱮ ᱩᱱᱠᱩ ᱟᱨᱦᱚᱸ ᱰᱷᱮᱨ ᱠᱟᱭᱛᱮ ᱦᱚᱲ ᱠᱚ ᱮᱰᱩᱠᱮᱴᱮᱰᱚᱜᱼᱟ, ᱥᱮ ᱰᱷᱮᱨ ᱠᱟᱭᱛᱮ ᱦᱚᱲ ᱚᱞᱚᱜ ᱯᱟᱲᱦᱟᱣ ᱫᱤᱥ ᱦᱩᱫᱤᱥ ᱥᱮᱫ ᱠᱚ ᱞᱟᱦᱟᱜᱼᱟ, ᱛᱟᱦᱚᱞᱮ ᱠᱷᱟᱱ ᱜᱮ ᱥᱟᱱᱟᱢ ᱦᱚᱲᱟᱜ ᱠᱩᱨᱩᱢᱩᱴᱩ ᱛᱮ, ᱥᱚᱨᱠᱟᱨᱟᱜ ᱵᱮᱵᱚᱥᱛᱷᱟ ᱟᱛᱮ, ᱟᱛᱳ ᱨᱮᱱ ᱦᱚᱲᱟᱜ ᱥᱤᱠᱠᱷᱟ ᱛᱟᱞᱟᱛᱮ, ᱥᱮᱪᱮᱫ ᱛᱟᱞᱟᱛᱮ, ᱜᱟᱶᱛᱟ ᱠᱚᱨᱮᱱᱟᱜ ᱩᱫᱽᱫᱳᱜᱽ ᱛᱟᱞᱟᱛᱮ, ᱢᱮᱱᱠᱷᱟᱱ ᱟᱭᱢᱟ ᱦᱚᱲ ᱜᱮ ᱧᱮᱞ ᱠᱟᱱᱟ, ᱟᱭᱢᱟ ᱜᱟᱶᱛᱟ ᱜᱮ ᱠᱤᱱᱛᱩ ᱱᱚᱜᱼᱚᱭ ᱟᱸᱫᱷᱟ ᱯᱟᱹᱛᱭᱟᱹᱣ ᱵᱤᱨᱩᱫᱽ ᱨᱮᱫᱚ ᱠᱤᱱᱛᱩ ᱵᱟᱝ ᱠᱚ ᱞᱟᱲᱟᱜ ᱠᱟᱱᱟ᱾ ᱟᱭᱢᱟ ᱜᱟᱶᱛᱟ ᱜᱮ ᱢᱮᱱᱟᱜᱼᱟ, ᱱᱚᱝᱠᱟ ᱟᱭᱢᱟ ᱥᱟᱶᱛᱟ ᱨᱮᱱᱟᱜ ᱟᱵᱚᱨᱮᱱ ᱠᱞᱟᱵᱽ ᱠᱚ ᱢᱮᱱᱟᱜᱼᱟ, ᱤᱭᱟᱹ ᱠᱚ ᱢᱮᱱᱟᱜᱼᱟ, ᱮᱰᱩᱠᱮᱴᱮᱰ ᱦᱚᱲ ᱠᱚ ᱢᱮᱱᱟᱜ ᱠᱚᱣᱟ, ᱦᱚᱭᱛᱳ ᱞᱟᱹᱴᱩ ᱞᱟᱹᱴᱩ ᱯᱨᱳᱜᱨᱟᱢ ᱠᱚ ᱠᱚᱨᱟᱣ ᱮᱫᱟ, ᱚᱨᱠᱮᱥᱴᱨᱟ ᱠᱚ ᱠᱚᱨᱟᱣ ᱮᱫᱟ, ᱯᱷᱩᱴᱵᱚᱞ ᱠᱷᱮᱞ ᱠᱚ ᱠᱚᱨᱟᱣ ᱮᱫᱟ, ᱡᱟᱛᱨᱟ ᱠᱚ ᱠᱚᱨᱟᱣ ᱮᱫᱟ, ᱢᱮᱱᱠᱷᱟᱱ ᱟᱸᱫᱷᱟ ᱯᱟᱹᱛᱭᱟᱹᱣ ᱵᱤᱨᱩᱫᱽ ᱨᱮ ᱡᱚᱠᱷᱚᱱ ᱜᱷᱚᱴᱚᱱᱟ ᱜᱷᱚᱴᱟᱜ ᱠᱟᱱᱟ ᱟᱛᱳ ᱨᱮᱱ, ᱛᱚᱠᱷᱚᱱ ᱫᱚ ᱠᱤᱱᱛᱩ ᱟᱛᱳ ᱨᱮᱱ ᱦᱚᱲ ᱥᱟᱛᱮᱜ ᱜᱮ ᱩᱱᱠᱩ ᱠᱚ ᱥᱮᱞᱮᱫᱚᱜ ᱠᱟᱱᱟ ᱠᱚ, ᱜᱟᱶᱛᱟ ᱨᱮᱱ ᱵᱤᱵᱷᱤᱱᱱᱚ ᱢᱟᱱᱮ ᱠᱞᱟᱵᱽ ᱠᱚᱨᱮᱱ ᱱᱩᱠᱩ᱾ ᱟᱫᱚ ᱱᱚᱜᱼᱚᱭ ᱡᱮ ᱡᱟᱦᱟᱸ ᱠᱟᱛᱷᱟᱧ ᱞᱟᱹᱭᱮᱫ ᱛᱟᱦᱮᱸᱫ, ᱯᱨᱚᱯᱟᱨ ᱮᱰᱩᱠᱮᱥᱚᱱ ᱫᱚᱨᱠᱟᱨ ᱢᱮᱱᱟᱜ ᱠᱟᱫᱟ, ᱥᱮᱪᱮᱫ ᱫᱚᱨᱠᱟᱨ ᱢᱮᱱᱟᱜᱼᱟ, ᱫᱤᱥ ᱦᱩᱫᱤᱥ ᱛᱟᱦᱮᱸ ᱠᱟᱱᱟ, ᱢᱮᱫ ᱢᱟᱨᱥᱟᱞ ᱫᱚᱨᱠᱟᱨ ᱢᱮᱱᱟᱜ ᱠᱟᱫᱟ, ᱡᱟᱦᱟᱸ ᱫᱚ ᱡᱩᱠᱛᱤᱵᱟᱫᱤ ᱢᱚᱱᱮ ᱛᱮᱭᱟᱨ᱾ ᱮᱵᱚᱝ ᱚᱱᱟ ᱛᱟᱞᱟᱛᱮ ᱡᱩᱫᱤ ᱟᱵᱚ ᱵᱚᱱ ᱞᱟᱦᱟᱜᱼᱟ, ᱛᱟᱦᱚᱞᱮ ᱢᱤᱫ ᱫᱤᱱ ᱤᱧᱟᱹᱜ ᱯᱟᱹᱛᱭᱟᱹᱣ ᱢᱮᱱᱟᱜᱼᱟ ᱡᱮ ᱱᱚᱜᱼᱚᱭ ᱡᱮ ᱢᱤᱫᱴᱮᱡ ᱵᱷᱚᱭᱚᱝᱠᱚᱨ ᱢᱤᱫᱴᱮᱡ ᱵᱮᱵᱚᱥᱛᱷᱟ, ᱢᱤᱫᱴᱮᱡ ᱟᱸᱫᱷᱟ ᱯᱟᱹᱛᱭᱟᱹᱣ ᱛᱟᱞᱟᱛᱮ ᱢᱤᱫᱴᱮᱡ ᱚᱱᱠᱟ ᱜᱷᱚᱴᱚᱱᱟ ᱜᱷᱚᱴᱟᱜ ᱠᱟᱱᱟ, ᱱᱚᱣᱟ ᱦᱟᱯᱮᱱ ᱫᱤᱱ ᱨᱮ ᱟᱵᱚ ᱜᱮ ᱥᱟᱱᱟᱢ ᱠᱚᱣᱟᱜ ᱠᱩᱨᱩᱢᱩᱴᱩ ᱛᱮ ᱱᱚᱣᱟ ᱵᱚᱱ ᱢᱤᱫ ᱫᱤᱱ ᱵᱚᱱ ᱥᱟᱦᱟ ᱫᱟᱲᱮᱭᱟᱜᱼᱟ, ᱥᱮ ᱱᱚᱣᱟ ᱵᱚᱱ ᱵᱚᱱᱫᱚ ᱫᱟᱲᱮᱭᱟᱜᱼᱟ᱾ ᱱᱚᱣᱟ ᱫᱚ ᱤᱧᱟᱹᱜ ᱯᱟᱹᱛᱭᱟᱹᱣ ᱢᱮᱱᱟᱜᱼᱟ᱾ ᱱᱚᱜᱼᱚᱭ ᱡᱮ 3 ᱵᱚᱪᱷᱚᱨ ᱦᱩᱭᱩᱜ ᱠᱟᱱᱟ ᱱᱟᱦᱟᱜ, ᱟᱨ 3 ᱵᱚᱪᱷᱚᱨ ᱜᱮ ᱱᱚᱜᱼᱚᱭ ᱢᱤᱫ ᱞᱮᱠᱟ ᱟᱯᱮ ᱯᱮ ᱞᱟᱦᱟ ᱦᱮᱡ ᱟᱠᱟᱱᱟ ᱱᱚᱣᱟ ᱞᱟᱹᱜᱤᱫ ᱛᱮ᱾ ᱡᱩᱫᱤᱭᱳ ᱵᱟ ᱛᱟᱞᱟᱨᱮ ᱠᱳᱨᱳᱱᱟ ᱢᱚᱦᱟᱢᱟᱨᱤ ᱛᱟᱦᱮᱸ ᱠᱟᱱᱟ ᱟᱨ ᱚᱱᱟ ᱚᱠᱛᱮ ᱨᱮ ᱫᱩᱲᱩᱵ ᱛᱷᱤᱨ ᱯᱮ ᱛᱟᱦᱮᱸ ᱠᱟᱱᱟ, ᱮᱱᱛᱮ ᱨᱮᱦᱚᱸ ᱢᱤᱫ ᱞᱮᱠᱟ ᱛᱮᱫᱚ ᱠᱟᱹᱢᱤ ᱫᱚ ᱞᱟᱦᱟ ᱪᱟᱞᱟᱜ ᱠᱟᱱ ᱛᱟᱦᱮᱱ ᱜᱮᱭᱟ, ᱢᱮᱱᱠᱷᱟᱱ ᱩᱱᱟᱹᱜ ᱨᱟᱸᱜᱟᱣ ᱥᱮ ᱩᱱᱟᱹᱜ ᱧᱮᱞ ᱧᱟᱢᱚᱜ ᱞᱮᱠᱟ ᱛᱮᱫᱚ ᱵᱟᱝ ᱦᱤᱡᱩᱜ ᱠᱟᱱ ᱛᱟᱦᱮᱸ ᱠᱟᱱᱟ᱾ ᱮᱱᱛᱮ ᱨᱮᱦᱚᱸ ᱟᱯᱮ ᱡᱟᱦᱟᱸ ᱞᱮᱠᱟ ᱯᱮ ᱞᱟᱲᱟᱣ ᱦᱮᱡ ᱟᱠᱟᱱᱟ ᱛᱮᱦᱮᱧ ᱦᱟᱹᱵᱤᱡ ᱛᱮ, ᱱᱚᱣᱟ ᱤᱫᱤ ᱠᱟᱛᱮ ᱵᱤᱨᱵᱷᱩᱢ ᱨᱮ ᱟᱨᱦᱚᱸ ᱱᱚᱝᱠᱟᱱ ᱟᱹᱰᱤ ᱟᱭᱢᱟ ᱥᱚᱝᱜᱚᱴᱷᱚᱱ ᱠᱚ ᱢᱮᱱᱟᱜᱼᱟ᱾ ᱱᱚᱣᱟ ᱛᱤᱱᱟᱹᱜ ᱜᱟᱱ ᱥᱚᱝᱜᱚᱴᱷᱚᱱ ᱱᱚᱣᱟ ᱟᱸᱫᱷᱟ ᱯᱟᱹᱛᱭᱟᱹᱣ ᱛᱮ, ᱱᱚᱣᱟ ᱟᱸᱫᱷᱟ ᱯᱟᱹᱛᱭᱟᱹᱣ ᱠᱷᱟᱹᱛᱤᱨ ᱛᱮ ᱱᱚᱜᱼᱚᱭ ᱠᱚ ᱞᱟᱜᱟᱣ ᱟᱠᱟᱫ ᱠᱚ, ᱱᱩᱠᱩ ᱠᱚ ᱡᱮᱢᱚᱱ ᱟᱛᱳ ᱛᱮᱠᱚ ᱨᱩᱣᱟᱹᱲ, ᱟᱠᱚᱣᱟᱜ ᱚᱲᱟᱜ ᱛᱮᱠᱚ ᱨᱩᱣᱟᱹᱲ, ᱱᱚᱣᱟ ᱞᱟᱹᱜᱤᱫ ᱛᱮ ᱛᱤᱱᱟᱹᱜ ᱜᱟᱱ ᱠᱚ ᱞᱟᱦᱟ ᱦᱮᱡ ᱟᱠᱟᱱᱟ? ᱵᱳᱞᱯᱩᱨ ᱛᱚᱛᱷᱟ ᱵᱤᱨᱵᱷᱩᱢ ᱠᱚᱨᱮ ᱫᱚ ᱱᱚᱜᱼᱚ ᱱᱚᱝᱠᱟᱱ ᱥᱚᱝᱜᱚᱴᱷᱚᱱ ᱫᱚ ᱵᱤᱨᱵᱷᱩᱢ ᱠᱚᱨᱮ ᱫᱚ ᱟᱞᱮ ᱡᱟᱦᱟᱸ ᱢᱤᱫᱴᱮᱡ ᱵᱤᱵᱷᱤᱱᱱᱚ ᱮᱣᱟᱨᱱᱮᱥ, ᱥᱩᱫᱷᱩ ᱱᱚᱣᱟ ᱜᱷᱚᱴᱚᱱᱟ ᱛᱮ ᱫᱚ ᱵᱟᱝ, ᱢᱚᱦᱚᱢᱢᱚᱫᱽ ᱵᱟᱡᱟᱨ ᱛᱷᱟᱱᱟ ᱨᱮ ᱱᱚᱛᱩᱱ ᱜᱨᱟᱢ ᱟᱛᱳ ᱨᱮ ᱱᱚᱝᱠᱟ ᱞᱮᱠᱟ ᱮᱴᱠᱮᱴᱚᱬᱮ ᱦᱩᱭ ᱞᱮᱱᱟ, ᱚᱸᱰᱮ ᱞᱮ ᱪᱟᱞᱟᱣ ᱟᱠᱟᱱᱟ᱾ ᱦᱟᱱᱛᱮ ᱚᱱᱟ ᱟᱢᱲᱟᱯᱟᱲᱟ ᱟᱛᱳ ᱥᱤᱣᱲᱤ ᱦᱟᱱᱟ ᱥᱟᱨᱮ, ᱱᱚᱜᱚᱨᱤ ᱥᱩᱨ ᱨᱮ, ᱚᱸᱰᱮ ᱦᱚᱸ ᱜᱷᱚᱴᱚᱱᱟ ᱜᱷᱚᱴᱟᱣ ᱠᱟᱱᱟ ᱱᱚᱝᱠᱟ, ᱚᱸᱰᱮ ᱦᱚᱸᱞᱮ ᱪᱟᱞᱟᱣ ᱠᱟᱱᱟ᱾ ᱟᱨ ᱵᱳᱞᱯᱩᱨ ᱟᱰᱮᱯᱟᱥᱮ ᱦᱚᱸ ᱟᱭᱢᱟ ᱡᱟᱭᱜᱟ ᱜᱮ ᱟᱞᱮ ᱵᱤᱜᱚᱛᱚ ᱠᱚᱭᱮᱠ ᱵᱚᱪᱷᱚᱨ ᱞᱟᱦᱟ ᱠᱷᱚᱱ ᱥᱩᱫᱷᱩ ᱢᱟᱛᱨᱚ ᱱᱤᱭᱟᱹ ᱢᱚᱱᱤᱠᱩᱱᱰ ᱰᱟᱸᱜᱟ ᱟᱛᱳ ᱨᱮᱱᱟᱜ ᱫᱚ ᱵᱟᱝ, ᱦᱟᱱᱛᱮ ᱨᱩᱯᱯᱩᱨ, ᱱᱟᱛᱮ ᱫᱮᱵᱚᱜᱨᱟᱢ, ᱟᱨ ᱱᱟᱛᱮ ᱞᱟᱵᱷᱯᱩᱨ, ᱥᱮ ᱟᱨᱦᱚᱸ ᱮᱴᱟᱜ ᱮᱴᱟᱜ ᱵᱷᱤᱱᱟᱹ ᱵᱷᱤᱱᱟᱹ ᱡᱟᱭᱜᱟ ᱟᱞᱮ ᱠᱤᱱᱛᱩ ᱱᱚᱣᱟ ᱞᱮ ᱪᱟᱞᱟᱣ ᱠᱟᱱᱟ᱾ ᱟᱫᱚ ᱛᱟᱛᱮ ᱫᱚ ᱧᱮᱞ ᱟᱠᱟᱱᱟ ᱦᱟᱱᱛᱮ ᱟᱵᱚᱨᱮᱱ ᱨᱚᱵᱤᱱ ᱥᱚᱨᱮᱱᱟᱜ ᱢᱤᱫᱴᱮᱡ ᱜᱟᱶᱛᱟ, ᱩᱱᱤ ᱦᱚᱸ ᱠᱤᱪᱷᱩ ᱠᱤᱪᱷᱩ ᱱᱚᱣᱟᱭ ᱠᱟᱹᱢᱤᱭᱮᱫᱟ ᱱᱚᱝᱠᱟᱱ ᱟᱸᱫᱷᱟ ᱯᱟᱹᱛᱭᱟᱹᱣ ᱵᱤᱨᱳᱫᱷ ᱨᱮ, ᱦᱮᱸ, ᱚᱱᱛᱚᱛᱚ ᱠᱤᱪᱷᱩ ᱦᱚᱲ ᱵᱩᱡᱷᱟᱹᱣ ᱞᱟᱹᱜᱤᱫ᱾ ᱚᱱᱠᱟᱜᱮ ᱟᱨ ᱵᱳᱞᱯᱩᱨ ᱨᱮᱫᱚ ᱟᱞᱮᱭᱟᱜ ᱱᱚᱣᱟ ᱥᱚᱝᱥᱛᱷᱟ ᱡᱟᱦᱟᱸ ᱵᱟᱜᱽᱡᱩᱞᱩ ᱟᱹᱫᱤᱵᱟᱹᱥᱤ ᱣᱮᱞᱯᱷᱮᱭᱟᱨ ᱥᱳᱥᱟᱭᱴᱤ ᱥᱟᱶᱛᱮ ᱱᱚᱣᱟ ᱡᱳᱣᱛᱷᱚ ᱢᱚᱧᱪᱚ, ᱱᱤᱭᱟᱹ ᱪᱷᱟᱲᱟ ᱟᱨ ᱵᱤᱨᱵᱷᱩᱢ ᱨᱮᱫᱚ ᱚᱱᱠᱟ ᱞᱮᱠᱟ ᱚᱠᱟ ᱢᱟᱱᱮ ᱥᱚᱝᱜᱚᱴᱷᱚᱱ ᱜᱮ ᱵᱟᱞᱮ ᱧᱮᱞ ᱧᱟᱢᱮᱫ ᱠᱚᱣᱟ ᱡᱟᱦᱟᱸ ᱫᱚ ᱱᱚᱣᱟ ᱵᱤᱨᱳᱫᱷ ᱨᱮᱠᱚ ᱞᱟᱹᱲᱦᱟᱹᱭ ᱠᱟᱱᱟ᱾ ᱟᱭᱢᱟ ᱥᱚᱝᱜᱚᱴᱷᱚᱱ ᱢᱮᱱᱟᱜᱼᱟ, ᱢᱮᱱᱠᱷᱟᱱ ᱱᱚᱣᱟ ᱟᱸᱫᱷᱟ ᱯᱟᱹᱛᱭᱟᱹᱣ ᱵᱤᱨᱳᱫᱷ ᱨᱮᱫᱚ ᱠᱤᱱᱛᱩ ᱟᱭᱢᱟ ᱮᱰᱩᱠᱮᱴᱮᱰ ᱥᱟᱶᱛᱟ ᱜᱮ ᱢᱮᱱᱟᱜᱼᱟ ᱥᱮ ᱱᱚᱝᱠᱟ ᱜᱟᱶᱛᱟ ᱜᱮ ᱢᱮᱱᱟᱜᱼᱟ, ᱡᱟᱦᱟᱸ ᱨᱮᱫᱚ ᱠᱤᱱᱛᱩ ᱵᱟᱠᱚ ᱞᱟᱹᱲᱦᱟᱹᱭ, ᱵᱟᱠᱚ ᱞᱟᱦᱟ ᱦᱤᱡᱩᱜ ᱠᱟᱱᱟ᱾ ᱪᱮᱫᱟᱜ ᱥᱮ ᱩᱱᱠᱩ ᱵᱷᱤᱛᱨᱤ ᱜᱮ ᱢᱤᱫᱴᱮᱡ ᱫᱤᱫᱷᱟ ᱢᱮᱱᱟᱜᱼᱟ᱾ ᱱᱚᱝᱠᱟ ᱦᱚᱸ ᱠᱤᱪᱷᱩ ᱠᱤᱪᱷᱩ ᱧᱮᱞ ᱠᱟᱱᱟ, ᱠᱤᱪᱷᱩ ᱠᱤᱪᱷᱩ ᱴᱤᱪᱟᱨ ᱠᱚ, ᱩᱱᱠᱩ ᱫᱚ ᱟᱸᱫᱷᱟ ᱯᱟᱹᱛᱭᱟᱹᱣ ᱨᱮ ᱱᱩᱠᱩ ᱫᱚᱠᱚ ᱢᱤᱫ ᱵᱟᱨ ᱱᱚᱝᱠᱟ ᱦᱚᱸ ᱧᱮᱞ ᱧᱟᱢ ᱠᱟᱱᱟ ᱡᱮ ᱟᱹᱫᱤᱵᱟᱹᱥᱤ ᱥᱚᱢᱟᱡᱽ ᱫᱚ ᱰᱟᱹᱱ ᱢᱮᱱᱟᱜ ᱠᱚᱣᱟ᱾ ᱴᱤᱪᱟᱨ ᱠᱚᱲᱟ, ᱴᱤᱪᱟᱨ ᱞᱮᱠᱟᱱ ᱦᱚᱲ ᱩᱱᱤᱭᱟᱜ ᱢᱚᱪᱟᱨᱮ ᱱᱚᱝᱠᱟ ᱡᱚᱠᱷᱚᱱ ᱠᱚ ᱟᱸᱡᱚᱢᱟ ᱫᱤᱥᱚᱢ ᱨᱮᱱ ᱦᱚᱲ, ᱛᱚᱠᱷᱚᱱ ᱫᱚ ᱠᱤᱱᱛᱩ ᱟᱹᱰᱤ ᱩᱱᱠᱩ ᱦᱚᱸᱠᱚ ᱯᱟᱹᱛᱭᱟᱹᱜᱼᱟ, ᱩᱱᱤ ᱴᱤᱪᱟᱨ ᱡᱚᱠᱷᱚᱱ ᱯᱟᱹᱛᱭᱟᱹᱜ ᱠᱟᱱᱟ, ᱛᱟᱦᱚᱞᱮ ᱱᱤᱥᱪᱚᱭ ᱠᱟᱱ ᱜᱮᱭᱟ᱾ ᱢᱮᱱᱠᱷᱟᱱ ᱛᱤᱦᱤᱧ ᱱᱚᱜᱼᱚ ᱱᱚᱝᱠᱟᱱ ᱡᱩᱜᱽ ᱨᱮ ᱟᱵᱚ ᱡᱟᱦᱟᱸ ᱢᱚᱝᱜᱚᱞ ᱜᱨᱚᱦᱚ ᱵᱚᱱ ᱪᱟᱞᱟᱜ ᱠᱟᱱᱟ, ᱧᱤᱫᱟᱹ ᱪᱟᱸᱫᱳ ᱴᱷᱮᱱ ᱵᱚᱱ ᱥᱮᱴᱮᱨᱚᱜ ᱠᱟᱱᱟ, ᱜᱚᱴᱟ ᱢᱚᱦᱟᱠᱟᱥ ᱵᱚᱱ ᱤᱭᱟᱹᱭᱮᱫᱟ, ᱚᱱᱟ ᱡᱩᱠᱛᱤ ᱵᱤᱫᱽᱫᱟ ᱢᱤᱫᱴᱮᱱ ᱵᱷᱟᱵᱽᱱᱟ ᱱᱤᱭᱮ ᱛᱮ ᱜᱚᱴᱟ ᱫᱤᱥᱚᱢ ᱪᱟᱞᱟᱜ ᱠᱟᱱᱟ᱾ ᱛᱤᱦᱤᱧ ᱢᱤᱫᱴᱮᱡ ᱯᱷᱳᱱ ᱨᱮᱜᱮ ᱤᱧ ᱧᱮᱞ ᱧᱟᱢᱮ ᱠᱟᱱᱟ, ᱟᱢᱮᱨᱤᱠᱟ ᱥᱮᱫ ᱤᱧ ᱜᱟᱞᱢᱟᱨᱟᱣ ᱮᱫᱟ, ᱤᱧ ᱨᱮᱱ ᱠᱚᱲᱟ ᱥᱟᱛᱮ ᱥᱮ ᱤᱧ ᱨᱮᱱ ᱯᱮᱲᱟ ᱥᱟᱛᱮ ᱚᱸᱰᱮᱧ ᱜᱟᱞᱢᱟᱨᱟᱣ ᱮᱫᱟ᱾ ᱤᱧ ᱱᱚᱸᱰᱮ ᱠᱷᱚᱱ ᱜᱮ ᱡᱟᱦᱟᱸᱧ ᱴᱟᱭᱤᱯ ᱮᱫᱟ, ᱥᱚᱸᱜᱮ ᱥᱚᱸᱜᱮ ᱜᱚᱴᱟ ᱫᱤᱥᱚᱢ ᱨᱮᱱ ᱦᱚᱲ ᱥᱟᱶ ᱤᱧ ᱠᱚᱱᱴᱟᱠᱴ ᱫᱟᱲᱮᱭᱟᱜ ᱠᱟᱱᱟ, ᱥᱮ ᱱᱚᱸᱰᱮ ᱪᱮᱫ ᱤᱧ ᱠᱷᱚᱡᱚᱜ ᱠᱟᱱᱟ, ᱥᱟᱱᱟᱢ ᱤᱱᱯᱷᱚᱨᱢᱮᱥᱚᱱ ᱢᱳᱵᱟᱭᱤᱞ ᱛᱟᱞᱟ ᱨᱮᱜᱮᱧ ᱧᱟᱢ ᱮᱫᱟ᱾ ᱮᱵᱚᱝ ᱜᱚᱴᱟ ᱢᱚᱦᱟᱠᱟᱥ ᱨᱮ ᱪᱮᱫ ᱜᱷᱚᱴᱚᱱᱟ ᱜᱷᱚᱴᱟᱜ ᱠᱟᱱᱟ, ᱚᱱᱟ ᱤᱧ ᱱᱚᱣᱟ ᱤᱧᱟᱹᱜ ᱢᱳᱵᱟᱭᱤᱞ ᱨᱤᱧ ᱧᱮᱞ ᱧᱟᱢ ᱮᱫᱟ ᱥᱮ ᱴᱤᱵᱷᱤ ᱨᱤᱧ ᱧᱮᱞ ᱧᱟᱢ ᱮᱫᱟ᱾ ᱱᱚᱜᱼᱚ ᱱᱚᱝᱠᱟᱱ ᱡᱟᱦᱟᱸ ᱢᱤᱫᱴᱮᱡ ᱡᱩᱠᱛᱤᱵᱟᱫᱤ ᱢᱤᱫᱴᱮᱡ ᱡᱤᱱᱤᱥ ᱡᱚᱠᱷᱚᱱ ᱢᱤᱫᱴᱮᱡ ᱥᱟᱭᱮᱱᱥ ᱡᱚᱠᱷᱚᱱ ᱞᱟᱦᱟᱣ ᱟᱠᱟᱱᱟ, ᱥᱟᱬᱮᱥ ᱡᱚᱠᱷᱚᱱ ᱞᱟᱦᱟᱣ ᱟᱠᱟᱱᱟ, ᱚᱱᱟᱨᱮ ᱡᱮ ᱱᱚᱜᱼᱚ ᱱᱚᱝᱠᱟ ᱰᱟᱹᱱ ᱰᱟᱹᱠᱤᱱ ᱵᱤᱥᱚᱭ ᱵᱷᱟᱵᱽᱱᱟ ᱫᱚ ᱟᱹᱰᱤ ᱢᱟᱨᱟᱝ ᱱᱮᱦᱟᱛ, ᱢᱟᱱᱮ ᱠᱟᱲᱟᱝ ᱠᱟᱲᱟᱝ ᱧᱩᱛ ᱨᱮ ᱛᱟᱦᱮᱸ ᱠᱟᱛᱮᱫ ᱢᱤᱫᱴᱮᱡ ᱟᱸᱫᱷᱟ ᱯᱟᱹᱛᱭᱟᱹᱣ ᱪᱷᱟᱲᱟ ᱪᱮᱫ ᱦᱚᱸ ᱵᱟᱝ ᱠᱟᱱᱟ᱾ ᱪᱮᱫᱟᱜ ᱥᱮ ᱱᱚᱣᱟ ᱫᱚ ᱱᱚᱜᱼᱚ ᱱᱚᱝᱠᱟᱱ ᱡᱤᱱᱤᱥ ᱟᱵᱚ ᱥᱚᱢᱟᱡᱽ ᱨᱮ ᱱᱤᱛ ᱦᱚᱸ ᱡᱮ ᱢᱮᱱᱟᱜ, ᱱᱚᱜᱼᱚ ᱱᱚᱝᱠᱟᱱ ᱵᱷᱟᱵᱽᱱᱟ ᱡᱮ ᱟᱵᱚᱨᱮᱱ ᱮᱰᱩᱠᱮᱴᱮᱰ ᱦᱚᱲ ᱵᱷᱤᱛᱨᱤ ᱨᱮᱦᱚᱸ ᱠᱤᱱᱛᱩ ᱱᱚᱜᱼᱚ ᱱᱟ ᱡᱟᱭᱜᱟ ᱨᱮ ᱵᱟᱝ ᱪᱟᱞᱟᱜ ᱠᱟᱱᱟ᱾ ᱮᱵᱚᱝ ᱩᱱᱠᱩ ᱯᱨᱚᱯᱟᱨ ᱮᱰᱩᱠᱮᱥᱚᱱ ᱵᱟᱝ ᱠᱚ ᱧᱟᱢ ᱮᱫᱟ, ᱫᱤᱥ ᱦᱩᱫᱤᱥ ᱵᱟᱝ ᱠᱚ ᱧᱟᱢ ᱮᱫᱟ᱾ ᱪᱮᱫᱟᱜ ᱥᱮ ᱟᱵᱚᱣᱟᱜ ᱱᱚᱜᱼᱚ ᱱᱚᱝᱠᱟᱱ ᱟᱸᱫᱷᱟ ᱯᱟᱹᱛᱭᱟᱹᱣ ᱫᱚ ᱠᱤᱱᱛᱩ ᱟᱭᱢᱟ ᱴᱷᱮᱱ ᱠᱷᱚᱱ ᱦᱚᱸ ᱵᱟᱝᱵᱚᱱ ᱥᱟᱦᱟ ᱫᱟᱲᱮᱭᱟᱜ ᱠᱟᱱᱟ᱾ ᱯᱷᱚᱞᱮ ᱱᱚᱜᱼᱚ ᱱᱚᱝᱠᱟ ᱢᱟᱱᱮ ᱜᱟᱶᱛᱟ ᱢᱮᱱᱟᱜ ᱜᱮᱭᱟ, ᱠᱟᱹᱢᱤᱭᱮᱫᱟ ᱠᱚ, ᱢᱮᱱᱠᱷᱟᱱ ᱤᱭᱟᱹ ᱫᱚ ᱠᱤᱱᱛᱩ ᱢᱟᱱᱮ ᱡᱟᱦᱟᱸᱧ ᱞᱟᱹᱭᱟ, ᱟᱨ ᱮᱴᱟᱜ ᱮᱴᱟᱜ ᱱᱚᱜᱼᱚ ᱱᱚᱣᱟ ᱵᱟᱵᱚᱫ ᱛᱮ ᱠᱟᱹᱢᱤ ᱫᱚ ᱠᱤᱱᱛᱩ ᱵᱟᱠᱚ ᱞᱟᱦᱟ ᱦᱤᱡᱩᱜ ᱠᱟᱱᱟ᱾ ᱥᱟᱹᱨᱤᱜᱮ ᱟᱹᱰᱤ ᱫᱩᱠ ᱨᱮᱭᱟᱜ ᱠᱟᱛᱷᱟ ᱠᱟᱱᱟ᱾ ᱡᱮᱞᱮᱠᱟ ᱥᱚᱨᱠᱟᱨᱟᱜ ᱫᱟᱹᱭᱵᱷᱟᱨ ᱦᱮᱱᱟᱜ ᱛᱟᱭᱟ, ᱚᱱᱠᱟ ᱩᱱᱟᱹᱜ ᱜᱟᱱ ᱜᱮ ᱡᱟᱦᱟᱸᱭ ᱫᱚ ᱚᱞ ᱯᱟᱲᱦᱟᱣ ᱛᱮᱵᱚᱱ ᱞᱟᱦᱟᱣ ᱟᱠᱟᱱᱟ, ᱩᱱᱠᱩ ᱠᱚᱣᱟᱜ ᱦᱚᱸ ᱫᱟᱹᱭᱵᱷᱟᱨ ᱦᱮᱱᱟᱜ ᱛᱟᱵᱚᱱᱟ᱾ ᱟᱨ ᱥᱮ ᱮᱴᱟᱜ ᱮᱴᱟᱜ ᱡᱟᱦᱟᱸ ᱠᱚ ᱥᱚᱝᱜᱚᱴᱷᱚᱱ ᱠᱚ ᱢᱮᱱᱟᱜ ᱟᱠᱟᱫᱟ, ᱚᱱᱟ ᱠᱚ ᱡᱚᱛᱚ ᱦᱚᱲᱟᱜ ᱜᱮ ᱟᱵᱚᱣᱟᱜ ᱫᱟᱹᱭᱵᱷᱟᱨ ᱠᱟᱱ ᱛᱟᱵᱚᱱᱟ᱾ ᱱᱚᱣᱟ ᱟᱸᱫᱷᱟ ᱯᱟᱹᱛᱭᱟᱹᱣ ᱠᱷᱚᱱ ᱡᱟᱦᱟᱸᱭ ᱟᱸᱫᱷᱟ ᱯᱟᱹᱛᱭᱟᱹᱣ ᱨᱮ ᱢᱮᱱᱟᱜ ᱠᱚᱣᱟ, ᱩᱱᱠᱩ ᱥᱟᱹᱨᱤᱭᱟᱜ ᱛᱮᱫ ᱛᱮ ᱵᱟᱰᱟᱭ ᱦᱚᱪᱚ ᱠᱚ ᱡᱮ ᱥᱟᱹᱨᱤᱜᱮ ᱟᱸᱫᱷᱟ ᱯᱟᱹᱛᱭᱟᱹᱣ ᱨᱮ ᱡᱤᱣᱮᱫᱚᱜ ᱫᱚ ᱵᱮᱠᱟᱨ ᱜᱮᱭᱟ, ᱥᱮ ᱱᱚᱣᱟ ᱠᱚᱫᱚ ᱵᱟᱝ ᱠᱟᱱᱟ ᱱᱤᱛᱚᱜᱟᱜ ᱡᱩᱜᱽ ᱨᱮ, ᱡᱟᱦᱟᱸ ᱠᱚᱢ ᱞᱟᱹᱭ ᱠᱮᱫ ᱛᱟᱵᱚᱱᱟ᱾ ᱛᱚ ᱱᱚᱜᱼᱚ ᱱᱚᱣᱟ ᱡᱟᱭᱜᱟ ᱨᱮᱜᱮ ᱡᱟᱦᱟᱸ ᱫᱚᱢ ᱞᱟᱹᱭ ᱠᱮᱫᱟ ᱡᱮ ᱢᱤᱫ ᱵᱟᱨ ᱢᱟᱦᱟᱥᱚᱭ ᱠᱚᱦᱚᱸ ᱱᱚᱝᱠᱟᱱ ᱠᱟᱛᱷᱟ ᱠᱚ ᱞᱟᱹᱭᱮᱫ ᱠᱟᱱᱟ ᱟᱸᱫᱷᱟ ᱯᱟᱹᱛᱭᱟᱹᱣ ᱨᱮ, ᱛᱚᱵᱮ ᱠᱷᱟᱱ ᱟᱵᱚ ᱫᱚ ᱧᱮᱞᱚᱜᱚᱜ ᱠᱟᱱᱟ ᱟᱵᱚᱨᱮᱱ ᱦᱚᱲ ᱜᱮ ᱚᱱᱟ ᱟᱸᱫᱷᱟ ᱯᱟᱹᱛᱭᱟᱹᱣ ᱨᱮ ᱤᱛᱟᱹ ᱫᱚᱠᱚ ᱮᱨ ᱤᱫᱤᱭᱮᱫ ᱠᱟᱱᱟ᱾ ᱟᱫᱚ ᱫᱟᱨᱟᱭ ᱠᱟᱱ ᱫᱤᱱ ᱨᱮ ᱪᱮᱫ ᱞᱮᱠᱟᱛᱮ ᱱᱚᱣᱟ ᱵᱚᱱ ᱢᱩᱪᱟᱹᱫᱟ, ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱡᱟᱦᱟᱸ ᱞᱮᱠᱟ ᱜᱮ ᱱᱤᱛᱚᱜ ᱱᱚᱣᱟ ᱰᱤᱡᱤᱴᱟᱞ ᱡᱩᱜᱽ ᱨᱮ ᱟᱵᱚ ᱞᱟᱦᱟ ᱪᱟᱞᱟᱜ ᱦᱩᱭᱩᱜ ᱛᱟᱵᱚᱱᱟ ᱱᱚᱣᱟ ᱠᱚ ᱠᱷᱚᱱ ᱨᱤᱦᱟᱹᱭ ᱧᱟᱢ ᱞᱟᱹᱜᱤᱫ ᱛᱮ᱾ ᱢᱮᱱᱠᱷᱟᱱ ᱱᱤᱛᱚᱜ ᱱᱚᱣᱟ ᱵᱟᱲᱟᱭ ᱥᱟᱱᱟᱭᱤᱧᱟ ᱡᱮ ᱱᱚᱜᱼᱚᱭ ᱡᱮ ᱟᱯᱮ ᱵᱟᱨ ᱯᱮ ᱫᱤᱱ ᱠᱷᱚᱱ ᱱᱚᱜᱼᱚᱭ ᱫᱷᱚᱨᱱᱟ ᱯᱨᱚᱫᱚᱨᱥᱚᱱ ᱯᱮ ᱠᱚᱨᱟᱣ ᱮᱫᱟ, ᱥᱮ ᱩᱱᱠᱩ ᱚᱲᱟᱜ ᱨᱩᱣᱟᱹᱲ ᱦᱚᱪᱚ ᱠᱚ ᱞᱟᱹᱜᱤᱫ ᱟᱹᱰᱤ ᱯᱚᱱᱛᱷᱟ ᱯᱮ ᱦᱟᱛᱟᱣ ᱟᱠᱟᱫᱟ, ᱱᱤᱛ ᱦᱟᱹᱵᱤᱡ ᱛᱮ ᱯᱨᱚᱥᱟᱥᱚᱱ ᱛᱤᱱᱟᱹᱜ ᱜᱟᱱᱮ ᱞᱟᱦᱟ ᱦᱮᱡ ᱟᱠᱟᱱᱟ ᱥᱮ ᱛᱤᱱᱟᱹᱜ ᱜᱟᱱ ᱟᱸᱥ ᱯᱮ ᱧᱟᱢᱮᱫ ᱠᱟᱱᱟ ᱡᱮ ᱱᱩᱠᱩ ᱚᱲᱟᱜ ᱯᱮ ᱨᱩᱣᱟᱹᱲ ᱫᱟᱲᱮᱭᱟᱠᱚᱣᱟ? ᱦᱮᱸ, ᱟᱞᱮ ᱜᱚᱛᱚ ᱥᱳᱢᱵᱟᱨ ᱦᱤᱞᱳᱜ ᱮᱥᱰᱤᱳ ᱚᱯᱷᱤᱥ ᱨᱮ ᱩᱱᱠᱩ ᱥᱟᱶᱛᱮ ᱫᱷᱚᱨᱱᱟ ᱞᱮ ᱫᱩᱲᱩᱵ ᱞᱮᱱᱟ ᱮᱥᱰᱤᱳ ᱚᱯᱷᱤᱥ ᱨᱮ᱾ ᱟᱫᱚ ᱛᱟᱛᱮ ᱠᱚᱨᱮ ᱟᱹᱭᱩᱵ ᱫᱷᱟᱹᱨᱤᱡ, ᱧᱤᱫᱟᱹ ᱫᱷᱟᱹᱨᱤᱡ ᱚᱸᱰᱮ ᱠᱤᱱᱛᱩ ᱮᱥᱰᱤᱳ ᱚᱯᱷᱤᱥ ᱨᱮ ᱩᱱᱠᱩ 12 ᱡᱚᱱ ᱦᱚᱲ ᱟᱛᱮ ᱫᱷᱚᱨᱱᱟ ᱞᱮ ᱫᱩᱲᱩᱵ ᱞᱮᱱᱟ᱾ ᱟᱫᱚ ᱛᱟᱛᱮ ᱠᱚᱨᱮ ᱰᱤᱮᱢ ᱮ ᱦᱮᱡ ᱮᱱᱟ, ᱮᱥᱰᱤᱳ, ᱵᱤᱰᱤᱳ ᱥᱮ ᱮᱥᱰᱤᱯᱤ ᱥᱮ ᱜᱟᱞᱢᱟᱨᱟᱣ, ᱟᱭᱥᱤ ᱥᱮ ᱜᱟᱞᱢᱟᱨᱟᱣ᱾ ᱟᱫᱚ ᱩᱱᱠᱩ ᱟᱯᱟᱛᱚᱛᱚ ᱢᱤᱫᱴᱮᱡ ᱵᱮᱵᱚᱥᱛᱷᱟ ᱦᱩᱭ ᱠᱟᱱᱟ ᱡᱮ ᱚᱸᱰᱮ ᱵᱳᱞᱯᱩᱨ ᱨᱮᱜᱮ ᱢᱤᱫᱴᱮᱡ, ᱪᱮᱫ ᱤᱧ ᱞᱟᱹᱭᱟ, ᱠᱚᱢᱤউᱱᱤᱴᱤ ᱦᱚᱞ ᱨᱮ ᱩᱱᱠᱩ ᱛᱟᱦᱮᱸ ᱨᱮᱱᱟᱜ ᱵᱮᱵᱚᱥᱛᱷᱟ ᱦᱩᱭ ᱠᱟᱱᱟ᱾ ᱠᱚᱢᱤউᱱᱤᱴᱤ ᱦᱚᱞ ᱨᱮᱱᱟᱜ ᱛᱟᱦᱮᱱ ᱢᱤᱫᱴᱮᱡ ᱵᱮᱵᱚᱥᱛᱷᱟ ᱦᱩᱭ ᱠᱟᱱᱟ, ᱯᱨᱚᱥᱟᱥᱚᱱ ᱩᱱᱠᱩ ᱛᱟᱦᱮᱱ ᱨᱮᱭᱟᱜ ᱵᱮᱵᱚᱥᱛᱷᱟ ᱟᱠᱟᱫᱟ᱾ ᱮᱵᱚᱝ ᱛᱤᱱᱟᱹᱜ ᱫᱤᱱ ᱦᱟᱸᱰᱮ ᱟᱛᱳ ᱵᱚᱨᱮ ᱵᱟᱠᱚ ᱨᱩᱣᱟᱹᱲ ᱫᱟᱲᱮᱭᱟᱜᱼᱟ, ᱩᱱᱟᱹᱜ ᱫᱤᱱ ᱫᱚ ᱠᱤᱱᱛᱩ ᱡᱚᱢ ᱧᱩ ᱛᱟᱦᱮᱸ ᱨᱮᱱᱟᱜ ᱵᱮᱵᱚᱥᱛᱷᱟ ᱥᱚᱨᱠᱟᱨᱮ ᱠᱚᱨᱟᱣ ᱟᱠᱟᱫᱟ, ᱯᱨᱚᱥᱟᱥᱚᱱ, ᱮᱥᱰᱤᱳ ᱯᱨᱚᱥᱟᱥᱚᱱ ᱱᱚᱣᱟ ᱠᱤᱱᱛᱩ ᱠᱚᱨᱟᱣ ᱟᱠᱟᱫᱟ᱾ ᱟᱨ ᱚᱱᱟ ᱥᱟᱶ ᱥᱟᱶᱛᱮ ᱛᱤᱦᱤᱧ ᱠᱷᱚᱱ ᱜᱟᱞᱢᱟᱨᱟᱣ ᱪᱟᱞᱟᱜ ᱠᱟᱱᱟ ᱟᱛᱳ ᱨᱮᱱ ᱦᱚᱲ ᱥᱟᱶᱛᱮ᱾ ᱟᱨ ᱛᱤᱦᱤᱧ ᱫᱚ ᱜᱟᱞᱢᱟᱨᱟᱣ ᱰᱷᱮᱨ ᱥᱟᱺᱜᱤᱧ ᱵᱟᱝ ᱞᱟᱦᱟ ᱞᱮᱱᱟ, ᱡᱮᱦᱮᱛᱩ ᱟᱛᱳ ᱨᱮᱱ ᱦᱚᱲ ᱥᱟᱱᱟᱢ ᱵᱟᱠᱚ ᱛᱟᱦᱮᱸ ᱠᱟᱱᱟ, ᱚᱱᱟᱛᱮ ᱜᱟᱯᱟ ᱩᱱᱠᱩ ᱰᱮᱴ ᱠᱚ ᱮᱢᱟ ᱞᱮᱭᱟ, ᱯᱩᱞᱤᱥ ᱯᱨᱚᱥᱟᱥᱚᱱ ᱛᱷᱮᱠᱮ ᱮᱥᱰᱤᱳ ᱯᱨᱚᱥᱟᱥᱚᱱ ᱥᱮ ᱟᱨᱦᱚᱸ ᱵᱤᱰᱤᱳ ᱠᱚ᱾ ᱟᱫᱚ ᱚᱱᱟ ᱛᱤᱦᱤᱧ ᱜᱟᱞᱢᱟᱨᱟᱣ ᱮᱦᱚᱵ ᱠᱟᱱᱟ ᱟᱛᱳ ᱨᱮᱱ ᱦᱚᱲ ᱥᱟᱶᱛᱮ᱾ ᱟᱫᱚ ᱛᱤᱱᱟᱹᱜ ᱫᱤᱱ ᱦᱚᱲ ᱩᱱᱠᱩ ᱵᱟᱠᱚ ᱨᱩᱣᱟᱹᱲ ᱫᱟᱲᱮᱭᱟᱜ ᱠᱟᱱᱟ, ᱩᱱᱠᱩ ᱯᱮᱭᱟ ᱯᱷᱮᱢᱤᱞᱤ ᱨᱮᱱ, ᱩᱱᱟᱹᱜ ᱫᱤᱱ ᱫᱚ ᱩᱱᱠᱩᱣᱟᱜ ᱠᱚᱢᱤᱭᱩᱱᱤᱴᱤ ᱦᱚᱞ ᱨᱮᱜᱮ ᱠᱚ ᱛᱟᱦᱮᱱᱟ, ᱮᱵᱚᱝ ᱡᱚᱢ ᱧᱩ ᱛᱟᱦᱮᱸ ᱨᱮᱱᱟᱜ ᱥᱟᱱᱟᱢ ᱵᱮᱵᱚᱥᱛᱷᱟ ᱥᱚᱨᱠᱟᱨ ᱜᱮᱭ ᱠᱚᱨᱟᱣ ᱮᱫᱟ᱾ ᱛᱚᱵᱮ ᱠᱷᱟᱡ ᱟᱸᱥ ᱫᱚᱦᱚᱜ ᱠᱟᱱᱟ ᱡᱮ ᱟᱹᱰᱤ ᱩᱥᱟᱹᱨᱟ ᱜᱮ ᱱᱩᱠᱩ ᱚᱲᱟᱜ ᱛᱮᱯᱮ ᱨᱩᱣᱟᱹᱲ ᱫᱟᱲᱮᱭᱟᱠᱚᱣᱟ᱾ ᱦᱮᱸ, ᱱᱤᱛᱚᱜ ᱡᱮᱨᱚᱠᱚᱢ ᱵᱷᱟᱵᱮ ᱟᱞᱮ ᱢᱤᱫᱴᱤᱡ ᱞᱟᱦᱟ ᱦᱮᱡ ᱠᱟᱱᱟᱞᱮ, ᱛᱟᱛᱮ ᱠᱚᱨᱮ ᱥᱚᱨᱠᱟᱨ ᱦᱚᱸ ᱢᱤᱫᱴᱤᱡ ᱪᱟᱯ ᱮ ᱧᱟᱢ ᱮᱫᱟ᱾ ᱪᱮᱫᱟᱜ ᱥᱮ ᱱᱚᱣᱟ ᱩᱱᱠᱩ ᱩᱱᱟᱹᱜ ᱫᱤᱱ ᱚᱸᱰᱮ ᱛᱟᱦᱮᱱ ᱨᱮᱱᱟᱜ ᱵᱮᱵᱚᱥᱛᱷᱟ ᱠᱚᱨᱟᱣ ᱦᱩᱭᱩᱜᱼᱟ, ᱡᱚᱢ ᱧᱩ ᱨᱮᱱᱟᱜ ᱵᱮᱵᱚᱥᱛᱷᱟ ᱠᱚᱨᱟᱣ ᱦᱩᱭᱩᱜᱼᱟ᱾ ᱟᱫᱚ ᱡᱟᱛᱮ ᱠᱚᱨᱮ ᱱᱩᱠᱩ ᱡᱟᱛᱮ ᱠᱚ ᱨᱩᱣᱟᱹᱲᱚᱜ ᱢᱟ, ᱚᱱᱟ ᱦᱚᱸ ᱥᱚᱨᱠᱟᱨ ᱢᱤᱫᱴᱤᱡ ᱪᱟᱯ ᱮ ᱧᱟᱢ ᱟᱠᱟᱫᱟ, ᱯᱨᱚᱥᱟᱥᱚᱱ, ᱮᱥᱰᱤᱳ, ᱵᱤᱰᱤᱳ, ᱥᱟᱱᱟᱢ ᱡᱟᱭᱜᱟ ᱠᱷᱚᱱ᱾ ᱟᱫᱚ ᱟᱸᱥ ᱞᱮ ᱫᱚᱦᱚᱭᱮᱫᱟ ᱡᱮ ᱠᱷᱩᱵ ᱛᱟᱲᱟᱛᱟᱲᱤ ᱢᱤᱫᱴᱤᱡ ᱱᱚᱣᱟ ᱩᱱᱠᱩ ᱟᱛᱳ ᱛᱮ ᱨᱩᱣᱟᱹᱲ ᱜᱟᱱᱚᱜᱼᱟ, ᱢᱤᱫᱴᱤᱡ ᱟᱨ ᱱᱤᱛᱚᱝ ᱞᱮ ᱫᱚᱦᱚᱭᱮᱫᱟ ᱟᱨᱠᱤ᱾ ᱟᱹᱰᱤ ᱟᱹᱰᱤ ᱥᱟᱨᱦᱟᱣ ᱟᱯᱮᱭᱟᱜ ᱠᱟᱹᱢᱤ ᱦᱚᱨᱟ, ᱡᱟᱦᱟᱸ ᱞᱮᱠᱟ ᱟᱸᱫᱷᱟ ᱯᱟᱹᱛᱭᱟᱹᱣ ᱪᱮᱛᱟᱱ ᱨᱮ ᱟᱯᱮ ᱯᱮ ᱞᱟᱹᱲᱦᱟᱹᱭ ᱟᱹᱜᱩᱭᱮᱫᱟ᱾ ᱫᱟᱨᱟᱭ ᱠᱟᱱ ᱫᱤᱱ ᱡᱟᱹᱨᱩᱲ ᱜᱮ ᱢᱤᱫ ᱵᱟᱨ ᱠᱚ ᱵᱩᱡᱷᱟᱹᱣ ᱞᱮᱠᱷᱟᱱ ᱜᱮ ᱚᱸᱰᱮ ᱠᱷᱚᱱ ᱜᱮ ᱡᱚᱛᱚ ᱦᱚᱲ ᱵᱩᱡᱷᱟᱹᱣ ᱧᱟᱢᱟ ᱠᱚ ᱥᱟᱹᱨᱤᱜᱮ ᱱᱚᱣᱟ ᱨᱮ ᱡᱤᱣᱮᱫᱚᱜ ᱫᱚ ᱵᱷᱮᱜᱟᱨ ᱜᱮᱭᱟ᱾ ᱩᱱ ᱦᱤᱞᱳᱜ ᱜᱮ ᱱᱟᱦᱟᱜ ᱡᱚᱛᱚᱣᱟᱜ ᱵᱚᱱ ᱥᱩᱫᱷᱟᱹᱨ ᱫᱟᱲᱮᱭᱟᱜᱼᱟ᱾ ᱢᱮᱱᱠᱷᱟᱱ ᱦᱮᱸ, ᱡᱩᱠᱛᱤᱵᱟᱫᱤ ᱢᱚᱱ ᱟᱹᱜᱩ ᱦᱩᱭᱩᱜᱼᱟ, ᱵᱤᱜᱽᱜᱟᱱ ᱢᱚᱱᱚᱥᱠᱚᱛᱟ ᱟᱹᱜᱩ ᱦᱩᱭᱩᱜᱼᱟ, ᱢᱟᱱᱮ ᱵᱤᱜᱽᱜᱟᱱ ᱢᱚᱱᱚᱥᱠᱚᱛᱟ ᱟᱹᱜᱩ ᱦᱩᱭᱩᱜᱼᱟ, ᱮᱵᱚᱝ ᱥᱟᱛᱮ ᱚᱱᱟᱛᱮ ᱢᱚᱱ ᱡᱩᱠᱛᱤᱵᱟᱫᱤ ᱨᱮ ᱟᱹᱜᱩ ᱦᱩᱭᱩᱜᱼᱟ, ᱡᱮ ᱱᱚᱣᱟ ᱵᱤᱜᱽᱜᱟᱱ ᱢᱚᱱᱚᱥᱠᱚᱛᱟ ᱮᱵᱚᱝ ᱡᱩᱠᱛᱤᱵᱟᱫᱤ ᱢᱚᱱ ᱱᱤᱭᱮ ᱡᱚᱠᱷᱚᱱ ᱟᱵᱚ ᱵᱚᱱ ᱥᱮᱪᱮᱫᱚᱜᱼᱟ ᱥᱮ ᱞᱟᱦᱟ ᱦᱤᱡᱩᱜ ᱵᱚᱱ, ᱫᱤᱥ ᱦᱩᱫᱤᱥ ᱧᱟᱢ ᱠᱟᱛᱮ, ᱛᱚᱠᱷᱚᱱ ᱜᱮ ᱱᱟᱜ ᱵᱚᱱ ᱢᱩᱪᱟᱹᱫ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱥᱤᱵᱩᱫᱟ, ᱟᱯᱮᱭᱟᱜ ᱠᱟᱹᱢᱤ ᱦᱚᱨᱟ ᱢᱟ ᱞᱟᱦᱟ ᱤᱫᱤ ᱛᱟᱵᱚᱱ ᱯᱮ, ᱟᱨ ᱟᱸᱥ ᱞᱮ ᱫᱚᱦᱚᱭᱮᱫᱟ ᱟᱞᱮ ᱥᱮᱫ ᱯᱟᱦᱴᱟ ᱠᱷᱚᱱ ᱦᱚᱸ, ᱡᱮᱢᱚᱱ ᱨᱩᱣᱟᱹᱲ ᱫᱟᱲᱮᱭᱟᱜ ᱢᱟᱠᱚ ᱟᱨ ᱥᱟᱹᱨᱤᱭᱟᱜ ᱠᱚ ᱵᱟᱰᱟᱭ ᱢᱟ ᱡᱮ ᱟᱸᱫᱷᱟ ᱯᱟᱹᱛᱭᱟᱹᱣ ᱨᱮ ᱡᱮᱣᱮᱫᱚᱜ ᱫᱚ ᱵᱟᱝ ᱴᱷᱤᱠᱟ, ᱟᱨ ᱱᱚᱣᱟᱛᱮ ᱟᱵᱚᱣᱟᱜ ᱛᱟᱲᱟᱢ ᱰᱟᱦᱟᱨ ᱡᱟᱦᱟᱸ ᱞᱟᱦᱟ ᱥᱮᱫ ᱟᱭᱢᱟ ᱠᱷᱟᱴᱚ ᱪᱟᱞᱟᱜ ᱠᱟᱱ ᱛᱟᱵᱚᱱᱟ᱾ ᱴᱷᱮᱠᱮᱫᱚᱜ ᱠᱟᱱᱟ, ᱴᱷᱮᱠᱮᱫᱚᱜ ᱠᱟᱱᱟ, ᱟᱹᱰᱤ ᱟᱹᱰᱤ ᱟᱸᱴ ᱜᱮ ᱴᱷᱮᱠᱮᱫᱚᱜ ᱠᱟᱱᱟ᱾ ᱴᱷᱤᱠ ᱜᱮᱭᱟ, ᱥᱤᱵᱩᱫᱟ, ᱛᱚᱵᱮ ᱟᱭᱢᱟ ᱥᱟᱨᱦᱟᱣ, ᱱᱚᱣᱟ ᱡᱟᱦᱟᱸ ᱯᱮ ᱞᱟᱲᱟᱣ ᱠᱟᱱ, ᱞᱟᱲᱟᱣ ᱤᱫᱤ ᱛᱟᱵᱚᱱ ᱯᱮ᱾ ᱥᱟᱨᱦᱟᱣ, ᱟᱹᱰᱤ ᱥᱟᱨᱦᱟᱣ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾